ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱦᱮᱸ᱾ ᱱᱟᱯᱟᱭ ᱜᱮᱭᱟᱢ ᱥᱮ? ᱦᱮᱸ, ᱱᱟᱯᱟᱭ ᱫᱚᱧ ᱱᱟᱯᱟᱭ ᱜᱮᱭᱟ᱾ ᱦᱮᱸ, ᱢᱟ, ᱥᱟᱹᱨᱤ ᱫᱷᱚᱨᱚᱢ ᱥᱟᱹᱨᱤ ᱠᱷᱚᱵᱚᱨ ᱠᱚ ᱞᱟᱹᱭ ᱛᱟᱵᱚᱱ ᱢᱮ᱾ ᱦᱮᱸ, ᱥᱟᱹᱨᱤ ᱠᱷᱚᱵᱚᱨ᱾ ᱟᱢ ᱪᱮᱫ ᱞᱮᱠᱟ ᱦᱮᱱᱟᱜ ᱢᱮᱭᱟ? ᱫᱚᱢᱮ ᱵᱷᱟᱞᱮ ᱢᱤᱱᱟᱹᱧᱟ ᱱᱤᱛᱚᱜ᱾ ᱫᱚᱢᱮ ᱵᱷᱟᱜᱮ ᱵᱟᱝ? ᱦᱮᱸ, ᱦᱮᱸ, ᱦᱮᱸ᱾ ᱤᱧ ᱦᱚᱸ ᱢᱚᱴᱟᱢᱩᱴᱤ ᱟᱨᱠᱤ᱾ ᱦᱮᱸ, ᱦᱮᱸ, ᱦᱮᱸ᱾ ᱦᱮᱸ, ᱫᱟᱜ ᱵᱟᱲᱟ ᱠᱮᱫᱟᱭ ᱛᱚ ᱫᱚᱢᱮ, ᱚᱱᱟᱜᱮ ᱮᱴᱠᱮᱴᱚᱬᱮ ᱫᱚ᱾ ᱦᱮᱸ, ᱦᱮᱸ, ᱟᱫᱚ ᱥᱟᱹᱨᱤ ᱫᱷᱚᱨᱚᱢ ᱠᱚᱨᱮᱱᱟᱜ ᱜᱮᱛᱚ ᱫᱚᱢᱮ ᱜᱟᱞᱢᱟᱨᱟᱣ ᱠᱚ ᱦᱩᱭᱩᱜ ᱠᱟᱱᱟ, ᱟᱸᱡᱚᱢ ᱦᱩᱭᱩᱜ ᱠᱟᱱᱟ᱾ ᱥᱟᱹᱨᱤ ᱫᱷᱚᱨᱚᱢ ᱫᱤᱞᱞᱤ ᱚᱵᱷᱤᱡᱟᱱ 27 ᱛᱟᱹᱨᱤᱠᱷ ᱡᱟᱱᱩᱣᱟᱨᱤ, ᱤᱧᱤᱧ ᱪᱟᱞᱟᱜ ᱠᱟᱱᱟ ᱛᱚ᱾ 27 ᱛᱟᱹᱨᱤᱠᱷ ᱨᱮ? ᱦᱮᱸ, ᱚᱱᱟ ᱦᱟᱸᱜ ᱞᱤᱯᱷᱞᱮᱴ ᱠᱚ ᱚᱱᱟ ᱤᱭᱩᱴᱩᱵᱽ ᱠᱚᱨᱮᱧ ᱟᱲᱟᱜ ᱮᱫᱟ ᱦᱟᱸᱜ᱾ ᱟᱪᱪᱷᱟ, ᱛᱤ ᱞᱳᱠᱥᱚᱵᱷᱟ ᱨᱮ ᱜᱟᱞᱢᱟᱨᱟᱣ ᱨᱟᱠᱟᱵᱼᱟ, ᱞᱳᱠᱥᱚᱵᱷᱟ ᱨᱮ ᱱᱤᱝᱠᱟᱹ ᱞᱮᱠᱟ 14-15 ᱤᱱᱠᱟᱹ ᱟᱸᱡᱚᱢᱚᱜ ᱠᱟᱱ ᱛᱟᱦᱮᱸᱫ ᱯᱮᱯᱟᱨ ᱥᱮ ᱤᱭᱟᱹ, ᱱᱚᱣᱟ ᱤᱭᱟᱹ ᱠᱚᱨᱮ ᱜᱮ ᱟᱸᱡᱚᱢᱚᱜ ᱠᱟᱱ ᱛᱟᱦᱮᱸᱫ᱾ ᱞᱳᱠᱥᱚᱵᱷᱟ ᱨᱮ ᱪᱤᱠᱟᱹᱭᱮᱱᱟ? ᱱᱚᱝᱠᱟ ᱞᱮᱠᱟ ᱯᱨᱚᱥᱛᱟᱵ ᱢᱤᱫᱴᱟᱝ ᱦᱤᱡᱩᱜ ᱠᱟᱱᱟ ᱥᱮ ᱪᱮᱫ ᱯᱨᱚᱥᱛᱟᱵ? ᱱᱚᱣᱟ ᱥᱟᱹᱨᱤ ᱫᱷᱚᱨᱚᱢ ᱥᱟᱨᱱᱟ ᱫᱷᱚᱨᱚᱢ ᱦᱚᱛᱮᱡ ᱛᱮ ᱟᱨᱠᱤ, ᱥᱟᱹᱨᱤ ᱫᱷᱚᱨᱚᱢ ᱦᱚᱛᱮᱡ ᱛᱮ᱾ ᱦᱮᱸ᱾ ᱟᱫᱚ ᱱᱚᱰᱮ ᱠᱷᱚᱱᱟᱜ ᱫᱚ ᱦᱟᱸᱜ ᱠᱷᱟᱱ ᱵᱟᱱᱟᱨ ᱠᱚ ᱠᱳᱞ ᱠᱟᱜᱼᱟ᱾ ᱦᱮᱸ, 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 ᱦᱮᱸ᱾ ᱵᱮᱝᱜᱚᱞ ᱠᱷᱚᱱᱟᱜ ᱫᱚ᱾ ᱦᱮᱸ, ᱦᱮᱸ, ᱦᱮᱸ᱾ ᱦᱮᱸ, ᱥᱟᱹᱨᱤ ᱫᱷᱚᱨᱚᱢ ᱫᱚ 1 ᱱᱚᱢᱵᱚᱨ ᱨᱮ ᱦᱮᱱᱟᱜᱼᱟ, ᱚᱱᱟ 2 ᱱᱚᱢᱵᱚᱨ᱾ ᱦᱮᱸ, ᱟᱫᱚ ᱚᱱᱟ ᱡᱳᱴ ᱵᱷᱤᱛᱛᱤᱠ ᱜᱮ ᱦᱮᱱᱟᱜᱼᱟ ᱟᱨᱠᱤ, ᱚᱱᱠᱟ ᱞᱮᱠᱟ ᱜᱮᱛᱚ ᱠᱚ ᱤᱭᱟᱹ ᱟᱠᱟᱫᱼᱟ᱾ ᱢᱟᱱᱮ ᱥᱟᱱᱛᱟᱲ ᱠᱚᱣᱟᱜ ᱫᱚ ᱥᱟᱹᱨᱤ ᱫᱷᱚᱨᱚᱢ, ᱟᱨ ᱢᱩᱸᱰᱟᱹ, ᱠᱷᱟᱲᱭᱟ, ᱦᱤᱨᱤ ᱯᱷᱤᱨᱤ, ᱳᱨᱟᱝ ᱯᱷᱳᱨᱟᱝ, ᱦᱤᱨᱤ ᱯᱷᱤᱨᱤ, ᱱᱩᱠᱩᱣᱟᱜ ᱫᱚ ᱥᱟᱨᱱᱟ ᱫᱷᱚᱨᱚᱢ᱾ ᱦᱮᱸ, ᱦᱮᱸ, ᱦᱮᱸ᱾ ᱚᱱᱟ ᱫᱚ ᱢᱮᱱᱥᱮᱱ ᱠᱟᱛᱮ ᱜᱮ ᱵᱤᱫᱷᱟᱱ ᱥᱚᱵᱷᱟ ᱨᱮ ᱯᱟᱥ ᱟᱠᱟᱱᱟ᱾ ᱦᱮᱸ, ᱦᱮᱸ, ᱦᱮᱸ᱾ ᱟᱫᱚ ᱵᱟᱝᱢᱟ ᱱᱤᱝᱠᱟᱹ ᱞᱮᱠᱟ ᱢᱤᱫᱴᱟᱝ ᱦᱚᱞᱟ ᱜᱮ ᱢᱤᱫᱴᱟᱝ ᱤᱭᱩᱴᱤᱭᱩᱵ ᱠᱷᱚᱵᱚᱨ ᱪᱮᱱᱮᱞ ᱨᱤᱧ ᱟᱸᱡᱚᱢᱮᱫ ᱛᱟᱦᱮᱸᱫ ᱟᱨᱠᱤ᱾ ᱦᱮᱸ, ᱦᱮᱸ, ᱦᱮᱸ᱾ ᱡᱮ ᱱᱤᱝᱠᱟᱹ ᱞᱮᱠᱟ ᱥᱟᱹᱨᱤ ᱫᱷᱚᱨᱚᱢ ᱢᱟᱱᱮ ᱞᱳᱠᱥᱚᱵᱷᱟ ᱨᱮ ᱢᱤᱫᱴᱟᱝ ᱯᱨᱚᱥᱛᱟᱵ ᱦᱤᱡᱩᱜ ᱠᱟᱱᱟ ᱟᱨᱠᱤ᱾ ᱛᱮ ᱫᱚ ᱦᱤᱡᱩᱜ ᱛᱮ ᱵᱟᱫᱽᱫᱷᱚ, ᱟᱵᱚ ᱫᱚ ᱥᱟᱱᱛᱟᱲ ᱫᱚ ᱥᱟᱹᱨᱤ ᱫᱷᱚᱨᱚᱢ ᱠᱳᱰ ᱵᱚᱱ ᱧᱟᱢᱟ ᱱᱤᱥᱪᱤᱛ᱾ ᱱᱤᱭᱟᱹ ᱡᱟᱱᱩᱣᱟᱨᱤ ᱱᱚᱣᱟ ᱥᱤᱛᱠᱟᱞᱤᱱ ᱡᱟᱦᱟᱸ ᱚᱫᱷᱤᱵᱮᱥᱚᱱ ᱟᱨᱠᱤ᱾ ᱦᱮᱸ, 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 ᱦᱮᱸ᱾ ᱱᱚᱣᱟ ᱥᱤᱛᱠᱟᱞᱤᱱ ᱚᱫᱷᱤᱵᱮᱥᱚᱱ ᱨᱮᱜᱮ ᱚᱱᱟ ᱦᱤᱡᱩᱜ ᱠᱟᱱᱟ ᱟᱨᱠᱤ᱾ ᱟᱨ ᱵᱟᱝᱠᱷᱟᱱ ᱤᱧ ᱵᱟᱱᱟᱢ ᱟᱛᱮ ᱤᱧ ᱛᱟᱨᱠᱚᱭᱮᱫ ᱠᱚ ᱦᱟᱸᱜ ᱫᱤᱞᱞᱤ ᱦᱟᱸᱜ, ᱵᱩᱡᱽ ᱫᱟᱢ᱾ ᱦᱮᱸ, ᱵᱟᱝ ᱢᱮᱛᱟᱜ ᱢᱟᱱᱮ ᱦᱟᱸᱜ᱾ ᱵᱟᱱᱟᱢ ᱫᱚ ᱦᱮᱱᱟᱜ ᱜᱮ, ᱵᱟᱱᱟᱢ ᱫᱚ ᱨᱮᱜᱮ ᱛᱟᱦᱮᱱᱟ᱾ ᱚᱱᱟ ᱵᱟᱱᱟᱢ ᱫᱚ ᱚᱠᱚᱭ ᱡᱟᱹᱛᱤᱭᱟᱜ ᱦᱚᱸ ᱵᱟᱝ ᱢᱮᱥᱟᱜᱼᱟ ᱚᱸᱰᱮ᱾ ᱵᱟᱨᱚᱧ ᱵᱟᱡᱟᱣ ᱠᱚᱣᱟ ᱡᱩᱫᱤ ᱥᱟᱹᱨᱤ ᱫᱷᱚᱨᱚᱢ ᱵᱟᱝ ᱠᱳᱰᱚᱜᱼᱟ ᱥᱮ᱾ ᱟᱫᱚ ᱩᱱᱠᱩ ᱥᱟᱹᱨᱤ ᱫᱷᱚᱨᱚᱢ ᱨᱮᱱ ᱥᱟᱱᱛᱟᱲ ᱜᱮ ᱱᱚᱣᱟ ᱚᱱᱟ ᱠᱚᱸᱫᱷᱚᱨᱟᱢ ᱛᱮ ᱵᱤᱵᱷᱤᱱᱱᱚ ᱪᱟᱞᱟᱜ ᱠᱟᱱᱟ ᱠᱚ᱾ ᱠᱚ ᱪᱟᱞᱟᱜ ᱠᱟᱱᱟ, ᱠᱚᱸᱫᱷᱚᱨᱟᱢ ᱫᱟᱠᱚ ᱟᱨᱠᱤ᱾ ᱦᱮᱸ, ᱦᱮᱸ, ᱦᱮᱸ᱾ ᱠᱚᱸᱫᱷᱚᱨᱟᱢ ᱢᱟᱱᱮ ᱱᱩᱠᱩ ᱫᱚ ᱵᱮᱥᱤ ᱮᱡᱮᱱᱴ ᱞᱮᱠᱟ ᱦᱮᱱᱟᱜ ᱠᱚᱣᱟ ᱱᱚᱣᱟ᱾ ᱠᱟᱹᱴᱤᱡ ᱵᱤᱨᱳᱫᱷᱤ ᱯᱮ, ᱤᱧ ᱱᱤᱝᱠᱟᱹ ᱟᱨᱠᱤ᱾ ᱦᱮᱸ, ᱦᱮᱸ᱾ ᱚᱛᱷᱚᱪᱚ ᱥᱟᱹᱨᱤ ᱫᱷᱚᱨᱚᱢ ᱦᱚᱲ ᱠᱟᱱ ᱜᱮᱭᱟ ᱠᱚ᱾ ᱥᱟᱹᱨᱤ ᱫᱷᱚᱨᱚᱢ ᱦᱚᱲ ᱠᱟᱱ ᱜᱮᱭᱟ ᱠᱚ᱾ ᱡᱚᱛᱚ ᱦᱟᱸᱜ ᱱᱩᱠᱩ ᱥᱟᱹᱨᱤ ᱫᱷᱚᱨᱚᱢ ᱨᱮᱠᱚ ᱦᱤᱡᱩᱜ ᱛᱮ ᱵᱟᱫᱽᱫᱷᱚᱜ ᱟᱠᱚ, ᱞᱟᱹᱭᱟᱢ ᱠᱟᱹᱱᱟᱹᱧ᱾ ᱦᱮᱸ᱾ ᱚᱛᱷᱚᱪᱚ ᱚᱱᱟ ᱯᱚᱭᱥᱟ ᱴᱚᱭᱥᱟ ᱞᱳᱵᱷ ᱠᱟᱛᱮ ᱵᱤᱵᱷᱤᱱᱱᱚ ᱨᱚᱠᱚᱢ, ᱦᱮᱸ, ᱦᱮᱸ᱾ ᱢᱟᱱᱮ, ᱠᱟᱹᱴᱤᱡ ᱚᱱᱟ ᱨᱟᱡᱽᱟᱹᱨᱤ ᱨᱮᱱᱟᱜ ᱡᱷᱟᱹᱞᱤ ᱨᱮᱠᱚ ᱡᱷᱟᱹᱞᱤ ᱠᱟᱱᱟ᱾ ᱦᱮᱸ, ᱟᱨ ᱱᱚᱝᱠᱟ ᱠᱟᱛᱮ ᱚᱱᱟ ᱢᱮᱱ ᱦᱩᱭᱩᱜ ᱠᱟᱱᱟ, ᱵᱤᱨᱳᱫᱷᱤ ᱪᱮᱛᱟᱱ ᱪᱮᱛᱟᱱ ᱵᱤᱨᱳᱫᱷᱤ ᱯᱮ᱾ ᱦᱮᱸ, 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 ᱦᱮᱸ᱾ ᱠᱤᱱᱛᱩ ᱚᱱᱛᱚᱨ ᱛᱮᱫᱚ ᱥᱟᱹᱨᱤ ᱫᱷᱚᱨᱚᱢ ᱜᱮ ᱢᱮᱱᱟᱭᱟ᱾ ᱚᱱᱛᱚᱨ ᱨᱮᱫᱚ ᱦᱳᱭ ᱦᱟᱱᱛᱮ ᱱᱟᱛᱮ ᱦᱚᱭ ᱪᱟᱞᱟᱣ ᱠᱚᱜᱼᱟ ᱛᱚ᱾ ᱦᱮᱸ, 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 ᱦᱮᱸ᱾ ᱦᱮᱸ, ᱟᱫᱚ ᱩᱱᱠᱩ ᱪᱮᱛᱟᱱ ᱪᱮᱛᱟᱱ ᱨᱮ ᱦᱚᱭᱛᱳ ᱱᱤᱝᱠᱟᱹᱱ ᱱᱚᱜᱼᱚ ᱱᱚᱝᱠᱟᱱ ᱠᱚᱜᱮ ᱠᱚ ᱵᱤᱨᱳᱫᱷᱤᱭᱮᱫᱟ᱾ ᱵᱟᱠᱷᱟᱱ ᱵᱷᱤᱛᱨᱤ ᱨᱮ ᱡᱟᱦᱟᱸ ᱥᱮ ᱟᱠᱚᱨᱮᱱ ᱚᱲᱟᱜ ᱨᱮᱱ ᱥᱮ ᱟᱠᱚᱨᱮᱱ ᱡᱟᱦᱟᱸ ᱜᱩᱨᱩᱫᱮᱵ ᱠᱚ ᱦᱮᱱᱟᱜ ᱠᱚᱣᱟ, ᱩᱱᱠᱩ ᱫᱚ ᱥᱟᱹᱨᱤ ᱫᱷᱚᱨᱚᱢ ᱛᱮᱠᱚ ᱵᱚᱸᱜᱟ ᱵᱩᱨᱩᱭᱮᱫᱟ ᱪᱮᱫᱚ ᱠᱚ᱾ ᱦᱮᱸ, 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 ᱦᱮᱸ᱾ ᱟᱨ ᱱᱤᱝᱠᱟᱹ ᱩᱲᱤᱭᱟᱹ ᱠᱚ ᱟᱹᱪᱩᱨ ᱵᱟᱲᱟᱜ ᱠᱟᱱᱟ ᱥᱮ ᱯᱚᱭᱥᱟ ᱢᱟᱨᱟᱣ ᱨᱮᱱᱟᱜ ᱫᱷᱟᱱᱫᱟᱭ ᱫᱟᱠᱚ, ᱱᱤᱝᱠᱟᱹ ᱮᱴᱟᱜ ᱤᱭᱟᱹ ᱪᱟᱬᱵᱚᱞ ᱠᱚ ᱥᱟᱵ ᱟᱠᱟᱫᱟ᱾ ᱦᱮᱸ, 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 ᱦᱮᱸ᱾ ᱵᱟᱝ, ᱵᱟᱝ, ᱡᱚᱛᱚ ᱵᱚᱱ ᱥᱚᱡᱷᱮ ᱠᱚᱣᱟ ᱦᱟᱸᱜ, ᱵᱩᱡᱽ ᱫᱟᱢ? ᱵᱟᱱᱟᱢ ᱛᱮᱜᱮᱧ ᱥᱚᱡᱷᱮ ᱠᱚᱣᱟ ᱦᱟᱸᱜ᱾ ᱢᱟᱱᱮ, ᱡᱟ ᱮᱱᱛᱮᱫ ᱟᱸᱡᱚᱢᱚᱜ ᱠᱟᱱᱟ ᱟᱨᱠᱤ, ᱟᱸᱡᱚᱢ ᱢᱟᱱᱮ ᱧᱮᱞ ᱦᱚᱸᱛᱚ ᱧᱮᱞᱚᱜᱚᱜ ᱠᱟᱱᱟ᱾ ᱦᱮᱸ, ᱦᱮᱸ᱾ ᱦᱮᱸ᱾ ᱟᱨ ᱱᱚᱝᱠᱟ ᱞᱮᱠᱟᱱ ᱨᱤᱯᱳᱨᱴ ᱠᱚ ᱥᱮ ᱞᱟᱹᱭ ᱫᱟᱠᱚ ᱛᱚ, ᱩᱱᱠᱩ ᱫᱚᱠᱚ ᱧᱟᱢᱚᱜ ᱠᱟᱱᱟ ᱛᱚ᱾ ᱦᱮᱸ, ᱦᱮᱸ᱾ ᱪᱮᱫ ᱠᱷᱟᱹᱛᱤᱨ ᱛᱮ ᱞᱟᱹᱭ ᱫᱟᱭ? ᱦᱮᱸ, ᱦᱮᱸ, ᱦᱮᱸ᱾ ᱢᱟᱱᱮ, ᱱᱚᱣᱟ ᱪᱮᱛᱟᱱ ᱨᱮ ᱛᱤᱱᱟᱹᱜ ᱵᱤᱨᱳᱫᱷᱤ ᱞᱟᱹᱭ ᱫᱟᱲᱮᱭᱟᱜᱼᱟᱭ, ᱩᱱᱟᱹᱜ ᱟᱭᱟᱜ ᱚᱸᱰᱮ ᱞᱟᱵᱷ ᱦᱩᱭᱩᱜ ᱛᱟᱭᱟ᱾ ᱦᱮᱸ, ᱞᱟᱵᱷ ᱦᱩᱭᱩᱜ ᱛᱟᱭᱟ᱾ ᱦᱮᱸ᱾ ᱞᱟᱵᱷ ᱢᱟᱱᱮ ᱟᱭᱟᱜ ᱫᱚ ᱚᱱᱟ ᱵᱮᱠᱛᱤᱜᱚᱛᱚ ᱞᱟᱵᱷ ᱦᱩᱭᱩᱜ ᱛᱟᱭᱟ᱾ ᱦᱮᱸ, ᱦᱮᱸ, ᱦᱮᱸ᱾ ᱥᱟᱢᱚᱜᱨᱤᱠ ᱡᱟᱹᱛᱤ ᱜᱳᱥᱴᱤᱭᱟᱜ ᱥᱮ ᱫᱷᱚᱨᱚᱢ ᱜᱳᱥᱴᱤᱭᱟᱜ ᱞᱟᱵᱷ ᱫᱚ ᱵᱟᱝ ᱦᱩᱭᱩᱜᱼᱟ᱾ ᱦᱮᱸ, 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 ᱦᱮᱸ᱾ ᱢᱟᱱᱮ ᱟᱭᱟᱜ ᱵᱮᱠᱛᱤᱜᱚᱛᱚ ᱞᱟᱵᱷ ᱦᱩᱭᱩᱜᱼᱟ᱾ ᱡᱮ ᱤᱧ ᱱᱤᱝᱠᱟᱹᱧ ᱵᱤᱨᱳᱫᱷᱤ ᱠᱮᱫᱟ, ᱱᱚᱰᱮᱧ ᱱᱚᱝᱠᱟ ᱠᱟᱫᱟ, ᱱᱚᱣᱟ ᱪᱮᱱᱮᱞ ᱨᱮ ᱱᱚᱰᱮᱧ ᱨᱚᱲ ᱠᱟᱫᱟ, ᱦᱟᱸᱰᱮ ᱱᱚᱣᱟ ᱪᱮᱱᱮᱞ ᱨᱤᱧ ᱨᱚᱲ ᱠᱟᱫᱟ, ᱦᱮᱸ, ᱱᱚᱣᱟ ᱠᱚᱧ ᱵᱤᱨᱳᱫᱷᱤ ᱠᱟᱫᱟ, ᱦᱮᱸ, ᱚᱱᱟ ᱠᱚ ᱟᱨᱚ ᱵᱷᱟᱜᱮ ᱧᱚᱜ ᱮ ᱯᱨᱚᱪᱟᱨᱮᱫ ᱛᱟᱭᱟ᱾ ᱦᱮᱸ, ᱦᱮᱸ, ᱦᱮᱸ᱾ ᱠᱤᱱᱛᱩ ᱚᱱᱛᱚᱨ ᱥᱮ ᱤᱭᱟᱹ ᱞᱮᱠᱟ ᱫᱚ ᱢᱟᱱᱮ ᱵᱷᱤᱛᱨᱤ ᱨᱮᱱᱟᱜ ᱫᱚ ᱴᱷᱤᱠ ᱜᱮ ᱥᱟᱹᱨᱤ ᱫᱷᱚᱨᱚᱢ ᱨᱮ ᱦᱮᱱᱟᱭᱟ᱾ ᱦᱮᱸ, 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 ᱦᱮᱸ᱾ ᱠᱤᱝᱵᱟ ᱟᱡ ᱨᱮᱱ ᱚᱲᱟᱜ ᱦᱚᱲ ᱦᱚᱸ᱾ ᱦᱮᱸ, ᱦᱮᱸ, ᱦᱮᱸ᱾ ᱦᱚᱭᱛᱚ, ᱢᱟᱱᱮ, ᱦᱚᱞᱟ ᱢᱟᱦᱫᱮᱨ ᱜᱮ ᱢᱤᱫᱴᱟᱝ ᱪᱮᱱᱮᱞ ᱤᱧ ᱧᱮᱞᱮᱫ ᱛᱟᱦᱮᱸᱫ᱾ ᱦᱮᱸ, ᱦᱮᱸ᱾ ᱩᱛᱛᱚᱨ ᱵᱚᱝᱜᱚ ᱨᱮ ᱱᱩᱠᱩ ᱥᱮᱸᱜᱮᱞ ᱚᱵᱷᱤᱡᱟᱱ ᱡᱟᱦᱟᱸ, ᱦᱮᱸ᱾ ᱚᱱᱟ ᱚᱸᱰᱮ ᱪᱮᱫ ᱢᱤᱫᱴᱟᱝ ᱚᱱᱟ ᱟᱵᱚ ᱥᱟᱱᱛᱟᱲ ᱠᱚ ᱞᱟᱜᱟ ᱠᱮᱫ ᱠᱚᱫᱚ, ᱚᱱᱟ ᱵᱟᱜᱟᱱ ᱨᱮ, ᱪᱟ ᱵᱟᱜᱟᱱ ᱨᱮ᱾ ᱪᱚᱯᱲᱟ, ᱪᱚᱯᱲᱟ᱾ ᱪᱚᱯᱲᱟ, ᱦᱮᱸ, ᱪᱚᱯᱲᱟ ᱨᱮᱱᱟᱜ ᱜᱮ ᱟᱸᱡᱚᱢ ᱮᱱᱟ᱾ ᱦᱮᱸ, ᱦᱮᱸ᱾ ᱪᱚᱯᱲᱟ ᱨᱮᱛᱚ ᱩᱱᱠᱩ ᱥᱮᱸᱜᱮᱞ ᱚᱵᱷᱤᱡᱟᱱ ᱡᱟᱦᱟᱸ ᱱᱮᱛᱟ, ᱦᱟᱹᱱᱤ ᱡᱟᱦᱟᱸᱭ ᱠᱤᱨᱤᱧ ᱟᱠᱟᱫ ᱡᱟᱭᱜᱟ, ᱩᱱᱤ ᱛᱚ ᱰᱟᱭᱨᱮᱠᱴ ᱞᱟᱹᱭ ᱮᱫᱟ᱾ ᱦᱮᱸ᱾ ᱞᱟᱹᱭ ᱮᱫᱟ, "ᱟᱯᱮ ᱫᱚ ᱯᱚᱭᱥᱟᱧ ᱮᱢᱮᱫ ᱯᱮᱭᱟ, ᱟᱯᱮ ᱨᱮᱱ ᱱᱮᱛᱟ ᱠᱚ ᱛᱚ᱾ ᱦᱮᱸ, ᱟᱨ ᱟᱯᱮ ᱨᱮᱱ ᱱᱮᱛᱟ ᱛᱚ ᱱᱩᱠᱩ ᱯᱚᱭᱥᱟ ᱢᱟᱨᱟᱣ ᱞᱟᱹᱜᱤᱫ ᱛᱮ᱾ ᱦᱮᱸ, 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 ᱦᱮᱸ᱾ ᱱᱩᱠᱩ ᱥᱮᱸᱜᱮᱞ ᱚᱵᱷᱤᱡᱟᱱ ᱱᱮᱛᱟ ᱫᱚ ᱠᱚᱫᱚ ᱫᱷᱚᱨᱚᱢ ᱠᱚᱨᱚᱢ ᱛᱚ ᱟᱨ ᱵᱟᱠᱚ ᱚᱠᱟᱣ ᱮᱫᱟ, ᱩᱱᱠᱩ ᱫᱚ ᱯᱚᱭᱥᱟ ᱢᱟᱨᱟ ᱨᱮ ᱱᱮᱛᱟ᱾ ᱦᱮᱸ, ᱦᱮᱸ, ᱦᱮᱸ᱾ ᱯᱚᱨᱤᱥᱠᱟᱨ ᱩᱱᱤ ᱡᱟᱦᱟᱸᱭ ᱢᱟᱱᱮ ᱦᱟᱛᱟᱣ ᱟᱠᱟᱫ ᱟᱭ ᱚᱱᱟ ᱡᱟᱭᱜᱟ ᱠᱚ, ᱦᱮᱸ, ᱦᱮᱸ, ᱦᱮᱸ᱾ ᱩᱱᱤ ᱛᱚᱭ ᱞᱟᱹᱭ ᱮᱫᱟ, ᱟᱯᱮ ᱫᱚ ᱯᱚᱭᱥᱟᱧ ᱮᱢ ᱠᱟᱜ ᱯᱮᱭᱟ ᱛᱚ᱾ ᱦᱮᱸ, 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 ᱦᱮᱸ᱾ ᱞᱟᱹᱭ ᱫᱟ, ᱦᱟᱹᱱᱤᱧ ᱮᱢ ᱠᱟᱫᱮᱭᱟ, ᱱᱩᱭ ᱮᱢ ᱠᱟᱫᱮᱭᱟ, ᱯᱚᱨᱤᱥᱠᱟᱨ ᱮ ᱞᱟᱹᱭ ᱩᱛᱟᱹᱨ ᱮᱫᱟ᱾ ᱦᱮᱸ, ᱦᱮᱸ, ᱦᱮᱸ᱾ ᱛᱟᱦᱚᱞᱮ ᱱᱚᱣᱟ ᱛᱚ ᱡᱚᱛᱚ ᱫᱤᱥᱚᱢ ᱦᱚᱲ ᱠᱚ ᱟᱸᱡᱚᱢ ᱮᱫᱟ ᱛᱚ᱾ ᱟᱸᱡᱚᱢ ᱢᱟᱱᱮ ᱚᱸᱰᱮ ᱛᱚ ᱟᱴᱴᱤ ᱵᱞᱚᱠ ᱠᱚ ᱨᱤᱡᱟᱭᱤᱱ ᱠᱮᱫᱟ ᱛᱚ᱾ ᱦᱮᱸ᱾ ᱦᱮᱸ, ᱛᱟᱦᱚᱞᱮ ᱱᱚᱜᱼᱚᱭ ᱥᱟᱹᱨᱤ ᱫᱷᱚᱨᱚᱢ ᱮᱲᱮ ᱫᱷᱚᱨᱚᱢ ᱮᱱ ᱛᱟᱠᱚᱣᱟ ᱥᱮ ᱱᱤᱛᱚᱜ? ᱦᱮᱸ, ᱚᱵᱚᱥᱥᱳᱭ ᱜᱮ᱾ ᱱᱚᱜᱼᱚᱭ ᱡᱮ ᱩᱱᱤ, ᱢᱟᱱᱮ ᱩᱱᱠᱩ ᱡᱮ ᱥᱟᱨᱱᱟ ᱫᱷᱚᱨᱚᱢ ᱫᱚ ᱥᱟᱨᱱᱟ ᱫᱷᱚᱨᱚᱢ, ᱛᱟᱦᱚᱞᱮ ᱛᱚ ᱚᱸᱰᱮ ᱛᱚ ᱮᱲᱮ ᱫᱷᱚᱨᱚᱢ ᱦᱮᱡ ᱮᱱ ᱛᱟᱠᱚᱣᱟ᱾ ᱮᱲᱮ ᱫᱷᱚᱨᱚᱢ ᱟᱡ ᱛᱮᱜᱮ ᱦᱮᱡ ᱮᱱᱟ᱾ ᱦᱮᱸ᱾ ᱟᱨᱚ ᱱᱚᱜᱼᱚᱭ ᱱᱤᱭᱟᱹᱴᱟ ᱚᱱᱟ 27 ᱛᱟᱹᱨᱤᱠᱷ ᱟᱨᱚ ᱮᱲᱮ ᱫᱷᱚᱨᱚᱢ ᱨᱮ ᱪᱟᱞᱟᱜ ᱛᱟᱠᱚᱣᱟ ᱦᱟᱸᱜ᱾ ᱡᱚᱛᱚ ᱟᱹᱫᱤᱵᱟᱹᱥᱤ ᱠᱟᱛᱮ ᱠᱚ ᱢᱮᱱ ᱮᱫᱟ ᱥᱟᱨᱱᱟ ᱫᱷᱚᱨᱚᱢᱚᱜ ᱠᱟᱱᱟ, ᱡᱤᱵᱚᱱ ᱨᱮ ᱵᱟᱠᱚ ᱢᱮᱥᱟᱜᱼᱟ ᱩᱱᱠᱩ ᱮᱴᱟᱜ ᱟᱹᱫᱤᱵᱟᱹᱥᱤ ᱠᱚ᱾ ᱵᱟᱝ, ᱵᱟᱝ, ᱚᱱᱟ ᱫᱚ ᱟᱹᱫᱤᱵᱟᱹᱥᱤ ᱠᱟᱛᱷᱟ, ᱥᱟᱱᱛᱟᱲ ᱠᱟᱛᱷᱟ ᱛᱚ ᱟᱨ ᱵᱟᱝ ᱠᱟᱱᱟ, ᱟᱵᱚ ᱫᱚ ᱥᱟᱱᱛᱟᱲ ᱛᱮ ᱟᱹᱫᱤᱵᱟᱹᱥᱤ ᱢᱟ ᱦᱟᱱᱮ ᱱᱚᱰᱮ ᱠᱚ ᱮᱢ ᱠᱟᱫᱟ ᱞᱤᱥᱴ ᱨᱮ 781 ᱜᱳᱥᱴᱤ᱾ ᱛᱚ 781 ᱜᱳᱥᱴᱤ ᱨᱮᱱᱟᱜ ᱟᱹᱫᱤᱵᱟᱹᱥᱤ ᱠᱚᱣᱟᱜ ᱞᱤᱥᱴ ᱮᱢ ᱯᱮ᱾ ᱦᱮᱸ? ᱦᱳᱭ, ᱦᱮᱸ, ᱢᱚᱪᱟ ᱛᱮ, ᱡᱮᱢᱚᱱ ᱯᱚᱥᱪᱤᱢ ᱵᱟᱝᱞᱟ ᱨᱮ 40ᱴᱤ ᱢᱮᱱᱟᱜ ᱵᱚᱱᱟ, ᱤᱧ ᱴᱷᱮᱱ ᱞᱤᱥᱴ ᱢᱮᱱᱟᱜᱼᱟ᱾ ᱛᱟᱦᱞᱮ ᱟᱯᱮ ᱡᱮ ᱩᱱᱠᱩ, ᱦᱮᱸ, 700 ᱦᱮᱸ᱾ ᱤᱧ ᱴᱷᱮᱱ ᱦᱚᱸ ᱦᱮᱱᱟᱜᱼᱟ ᱢᱚᱴᱟᱢᱩᱴᱤ ᱚᱱᱮ ᱵᱚᱪᱷᱚᱨ 8-10 ᱞᱟᱦᱟᱨᱮ ᱢᱤᱫᱴᱟᱝ ᱩᱰᱩᱠ ᱞᱮᱱᱟ, ᱢᱟᱱᱮ ᱟᱵᱚ ᱯᱚᱥᱪᱤᱢ ᱵᱟᱝᱞᱟ ᱠᱷᱚᱱᱟᱜ᱾ ᱯᱚᱛᱚᱵ ᱩᱱ ᱥᱚᱢᱚᱭ ᱟᱨᱚ ᱵᱟᱨᱭᱟ ᱜᱳᱥᱴᱤ ᱠᱚ ᱨᱮᱱᱟᱜ ᱫᱚ ᱟᱨ ᱠᱚ ᱥᱮᱞᱮᱫ ᱠᱟᱜ ᱠᱚᱣᱟ᱾ 38 ᱚᱠᱟ ᱛᱟᱦᱮᱸ ᱞᱮᱱᱟ, ᱞᱤᱢᱵᱩ ᱟᱨ ᱛᱟᱢᱟᱝ ᱠᱚ ᱥᱮᱞᱮᱫ ᱠᱟᱜ ᱠᱚᱣᱟ᱾ 38 ᱛᱟᱦᱮᱸ ᱠᱟᱱᱟ, 40 ᱨᱮᱱᱟᱜ, 40 ᱯᱚᱨᱮ ᱟᱨᱚ ᱵᱟᱨᱭᱟ ᱜᱳᱥᱴᱤ ᱠᱚ ᱥᱮᱞᱮᱫ ᱠᱟᱜ ᱠᱚᱣᱟ, ᱚᱱᱟ ᱫᱚ ᱵᱟᱹᱱᱩᱜ ᱛᱤᱧᱟᱹ᱾ ᱤᱧ ᱫᱚ 40 ᱨᱮᱱᱟᱜ ᱫᱚ ᱦᱮᱱᱟᱜ ᱛᱤᱧᱟᱹ ᱤᱧ ᱴᱷᱮᱱ ᱵᱳᱭ ᱨᱮ᱾ ᱚ, ᱚᱱᱟ ᱛᱟᱦᱞᱮ ᱤᱧ ᱦᱳᱣᱟᱴᱥᱮᱯ ᱨᱮ ᱯᱟᱴᱷᱟᱣᱟᱹᱧ ᱢᱮᱥᱮ᱾ ᱟᱪᱪᱷᱟ, ᱚᱱᱟ ᱵᱳᱭ ᱤᱭᱟᱹ ᱠᱟᱛᱮᱧ ᱠᱳᱞᱟᱢᱟ, ᱦᱮᱸ᱾ ᱦᱮᱸ, ᱠᱟᱨᱚᱱ ᱦᱩᱭᱩᱜ ᱠᱟᱱᱟ, ᱤᱧᱤᱧ ᱪᱟᱞᱟᱜ ᱠᱟᱱ ᱜᱮᱭᱟ ᱱᱚᱰᱮ᱾ ᱡᱷᱚᱛᱚ ᱧᱩᱛᱩᱢ ᱤᱭᱟᱹᱭᱮᱱᱟ, ᱩᱱ ᱫᱚ ᱵᱟᱢᱯᱷᱨᱚᱱᱴ ᱥᱚᱨᱠᱟᱨᱮ ᱛᱟᱦᱮᱸ ᱠᱟᱱᱟ᱾ ᱦᱮᱸ, ᱵᱟᱢᱯᱷᱨᱚᱱᱴ ᱥᱚᱨᱠᱟᱨ, ᱤᱧ ᱫᱚ 1985 ᱥᱟᱞ ᱨᱮ 38ᱴᱤᱧ ᱧᱟᱢ ᱞᱮᱫ ᱠᱚᱣᱟ᱾ ᱦᱮᱸ, ᱵᱟᱢᱯᱷᱨᱚᱱᱴ, ᱟᱫᱚ ᱚᱱᱟ ᱛᱚᱛᱛᱷᱚ ᱥᱟᱝᱥᱠᱨᱤᱛᱤᱠ ᱫᱚᱯᱛᱚᱨ ᱠᱷᱚᱱᱟᱜ ᱦᱮᱸ, ᱦᱮᱸ, ᱦᱮᱸ᱾ ᱚᱱᱟ ᱫᱚᱠᱚ ᱪᱷᱟᱯᱟ ᱞᱟᱜᱼᱟ᱾ ᱦᱮᱸ, ᱦᱮᱸ᱾ ᱜᱚᱵᱷᱚᱨᱱᱢᱮᱱᱴ ᱥᱚᱨᱠᱟᱨᱤ ᱚᱱᱩᱢᱳᱫᱤᱛᱚ᱾ ᱦᱮᱸ, ᱦᱮᱸ, ᱦᱮᱸ᱾ ᱚᱱᱟ ᱯᱩᱛᱷᱤ ᱫᱚ᱾ ᱦᱮᱸ, ᱦᱮᱸ᱾ ᱢᱟᱱᱮ ᱜᱚᱵᱷᱚᱨᱱᱢᱮᱱᱴ ᱜᱮ ᱪᱷᱟᱯᱟ ᱟᱠᱟᱫᱼᱟᱭ᱾ ᱦᱮᱸ, ᱦᱮᱸ᱾ ᱢᱟᱱᱮ ᱴᱨᱟᱭᱵᱮᱞ ᱫᱚᱯᱛᱚᱨ ᱠᱷᱚᱱᱟᱜ᱾ ᱟᱫᱚ ᱚᱱᱟᱛᱮ ᱟᱵᱚ ᱱᱤᱛᱚᱜ, ᱤᱧ ᱫᱚ ᱮᱦᱚᱵ ᱠᱷᱚᱡ ᱜᱮ, ᱤᱧ ᱦᱚᱸ ᱱᱚᱜᱼᱚᱭ 40 ᱵᱚᱪᱷᱚᱨᱤᱧ ᱞᱮᱵᱮᱫ ᱠᱮᱫᱟ ᱱᱚᱣᱟ ᱥᱟᱹᱨᱤ ᱫᱷᱚᱨᱚᱢ ᱜᱚᱵᱮᱥᱚᱱᱟ ᱨᱮ, ᱦᱮᱸ ᱥᱮ? ᱛᱮᱦᱮᱧ ᱥᱟᱱᱛᱟᱲ ᱵᱟᱠᱚ ᱵᱩᱡᱮᱫ ᱛᱟᱦᱮᱱᱟ, ᱢᱟᱱᱮ ᱥᱟᱹᱨᱤ ᱫᱷᱚᱨᱚᱢ ᱪᱮᱫ ᱠᱟᱱᱟ᱾ ᱤᱧ ᱛᱮᱦᱮᱧ ᱱᱩᱱᱟᱹᱜ ᱤᱧ ᱯᱨᱚᱪᱟᱨ ᱟᱠᱟᱫᱟ, ᱵᱟᱱᱟᱢ ᱠᱚᱛᱮ ᱮᱢᱟᱱ ᱠᱚᱛᱮ, ᱠᱷᱮᱯᱟ ᱠᱚ ᱢᱤᱛᱟᱹᱧ ᱠᱟᱱ ᱛᱟᱦᱮᱱᱟ, ᱵᱩᱡᱽ ᱫᱟᱢ? ᱱᱤᱛᱚᱜ ᱚᱠᱛᱚ ᱥᱮᱴᱮᱨ ᱮᱱᱟ, ᱡᱚᱛᱚ ᱦᱚᱲ ᱠᱷᱮᱯᱟᱜ ᱛᱮᱵᱚᱱ ᱵᱟᱫᱽᱫᱷᱚ ᱟᱠᱟᱱᱟ᱾ ᱠᱷᱮᱯᱟᱜ ᱛᱮ ᱵᱟᱫᱽᱫᱷᱚ ᱛᱚ᱾ ᱦᱮᱸ᱾ ᱟᱫᱚ, ᱦᱮᱸ, ᱠᱷᱮᱯᱟᱜ ᱛᱮ ᱵᱟᱫᱽᱫᱷᱚ᱾ ᱟᱫᱚ ᱱᱚᱜᱼᱚᱭ ᱞᱚᱡᱤᱠ ᱜᱮ ᱵᱟᱠᱚ ᱵᱩᱡᱮᱫ ᱛᱟᱦᱮᱱᱟ, ᱢᱟᱱᱮ, ᱦᱮᱸ, ᱦᱮᱸ, ᱦᱮᱸ᱾ ᱟᱫᱚ ᱱᱤᱛᱚᱜ ᱫᱚ ᱵᱩᱡᱽ ᱛᱮ ᱵᱟᱫᱽᱫᱷᱚ, ᱵᱟᱢ ᱵᱩᱡᱽ ᱠᱷᱟᱱ ᱟᱫᱚᱜᱼᱟ᱾ ᱦᱮᱸ᱾ ᱢᱤᱫᱴᱟᱝ ᱦᱚᱭ ᱡᱤᱱᱤᱥ ᱦᱟᱸᱰᱮᱢ ᱴᱟᱱᱟ ᱴᱟᱹᱱᱤᱜ ᱠᱟᱱᱟ, ᱦᱚᱭ ᱡᱤᱱᱤᱥ᱾ ᱢᱟᱱᱮ ᱡᱟᱦᱟᱸ ᱮᱱᱛᱮᱫ ᱦᱮᱱᱟᱜ ᱛᱟᱵᱚᱱᱟ, ᱚᱱᱟᱢ ᱨᱟᱯᱟᱪᱟᱜ ᱠᱟᱱᱟ᱾ ᱦᱮᱱᱟᱜ ᱛᱟᱢ ᱫᱚ, ᱦᱮᱱᱟᱜ ᱛᱩᱞᱩᱡ ᱮᱢ ᱨᱟᱯᱟᱪᱟᱜ ᱠᱟᱱᱟ᱾ ᱟᱫᱚ ᱱᱤᱛᱚᱜ ᱚᱱᱮ ᱛᱚ ᱥᱟᱨᱱᱟ ᱡᱩᱫᱤᱢ ᱧᱩᱢᱟ, ᱚᱱᱟ ᱦᱚᱸᱧ ᱢᱮᱱᱫᱟ ᱮᱴᱟᱜ ᱡᱟᱹᱛᱤᱭᱟᱜ ᱫᱷᱚᱨᱚᱢ ᱠᱟᱱᱟ᱾ ᱛᱚ ᱥᱟᱨᱱᱟ ᱫᱷᱚᱨᱚᱢ ᱧᱩᱛᱩᱢ ᱛᱮᱢᱟ ᱥᱟᱨᱱᱟ ᱢᱟᱭᱟ ᱫᱷᱚᱨᱢᱮᱥᱮᱢ ᱵᱚᱸᱜᱟ ᱠᱟᱱᱟ, ᱚᱸᱰᱮ ᱢᱟ ᱢᱟᱨᱟᱝ ᱵᱩᱨᱩᱣᱟᱜ ᱡᱟᱦᱮᱨ ᱟᱭᱳ ᱚᱥᱛᱤᱛᱛᱚ ᱜᱮ ᱵᱟᱝ ᱛᱟᱦᱮᱱ ᱠᱟᱱᱟ᱾ ᱵᱟᱝ, ᱚᱱᱟ ᱧᱩᱛᱩᱢ ᱨᱮᱜᱮ ᱚᱥᱛᱤᱛᱛᱚ ᱵᱟᱝ ᱛᱟᱦᱮᱱ ᱠᱟᱱ ᱛᱟᱢᱟ, ᱫᱷᱚᱨᱚᱢ ᱫᱚ ᱫᱩᱨᱮᱨ ᱠᱚᱛᱷᱟ᱾ ᱦᱮᱸ, ᱮᱨᱯᱚᱨ ᱤᱧᱤᱧ ᱚᱞ ᱞᱮᱫᱟ 2022 ᱨᱮᱱᱟᱜ 3 ᱡᱟᱱᱩᱣᱟᱨᱤ, ᱡᱮ ᱥᱟᱨᱱᱟ ᱫᱷᱚᱨᱚᱢ ᱛᱮᱫᱚ, ᱢᱟᱱᱮ ᱚᱱᱟ ᱛᱚ ᱟᱭᱰᱮᱱᱴᱤᱴᱤ ᱠᱟᱱᱟ ᱥᱮ᱾ ᱛᱟᱦᱞᱮ ᱥᱟᱨᱱᱟ ᱫᱷᱚᱨᱚᱢ ᱡᱩᱫᱤ ᱟᱢᱮᱢ ᱠᱳᱰᱟ, ᱛᱟᱦᱞᱮ ᱟᱵᱚ ᱫᱚ ᱥᱚᱲᱮ ᱫᱷᱚᱨᱚᱢ ᱨᱮ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱮᱴᱟᱜ ᱡᱟᱹᱛᱤ ᱛᱩᱞᱩᱡ ᱥᱚᱠᱛᱚ ᱰᱟᱝᱨᱤ ᱠᱟᱰᱟ ᱞᱮᱠᱟ ᱠᱚ ᱵᱟᱯᱞᱟᱜᱼᱟ᱾ ᱚᱱᱟᱭ ᱩᱫᱩᱜ ᱠᱮᱫ ᱛᱟᱵᱚᱱᱟ ᱟᱵᱚᱨᱮᱱ ᱯᱚᱨᱟᱭᱱᱤ ᱥᱚᱨᱮᱱ ᱢᱟ ᱦᱟᱹᱱᱤ ᱞᱟᱲᱠᱟ ᱛᱩᱞᱩᱡ ᱟᱲᱠᱟᱣ ᱮᱱᱟᱭ᱾ ᱵᱩᱡᱽ ᱫᱟᱢ? ᱛᱟᱦᱞᱮ ᱫᱷᱚᱨᱢᱚ ᱧᱩᱛᱩᱢ ᱨᱮᱱᱟᱜ ᱜᱮ ᱢᱤᱫᱴᱮᱱ ᱜᱩᱱ ᱠᱟᱱᱟ᱾ ᱦᱮᱸ᱾ ᱟᱫᱚ ᱱᱤᱛᱚᱜ ᱩᱱᱠᱩ ᱵᱟᱠᱚ ᱵᱩᱡᱽ ᱮᱫᱟ, ᱜᱟᱭᱟᱨ ᱡᱚᱛᱚ ᱠᱚ ᱪᱟᱞᱟᱜ ᱠᱟᱱᱟ ᱠᱚ᱾ ᱦᱮᱸ᱾ ᱛᱟᱨᱯᱚᱨᱮ ᱟᱨ ᱢᱤᱫᱴᱟᱝ ᱠᱟᱛᱷᱟ ᱡᱮ ᱱᱩᱭ ᱡᱮᱢᱚᱱ ᱟᱵᱚ ᱢᱟᱱᱮ ᱯᱚᱱᱰᱤᱛ ᱦᱟᱲᱟᱢ ᱟᱨᱠᱤ᱾ ᱦᱮᱸ, ᱦᱮᱸ, ᱦᱮᱸ᱾ ᱨᱚᱜᱷᱩᱱᱟᱛᱷ ᱢᱩᱨᱢᱩ᱾ ᱦᱮᱸ᱾ ᱟᱵᱚ ᱥᱚᱢᱢᱟᱱ ᱵᱚᱱ ᱮᱢ ᱠᱟᱣᱫᱮᱭᱟ᱾ ᱥᱚᱢᱢᱟᱱ ᱢᱟᱱᱮ ᱩᱱᱤ ᱫᱚ ᱪᱤᱠᱤ ᱜᱩᱨᱩ ᱠᱟᱱᱟ, ᱚᱞ ᱪᱤᱠᱤ ᱜᱩᱨᱩ, ᱩᱱᱤ ᱫᱷᱚᱨᱚᱢ ᱜᱩᱨᱩ ᱫᱚ ᱵᱟᱝ ᱠᱟᱱᱟᱭ᱾ ᱜᱩᱨᱩ ᱠᱟᱱᱟᱭ᱾ ᱦᱮᱸ᱾ ᱪᱤᱠᱤ ᱜᱩᱨᱩ ᱠᱟᱱᱟᱭ᱾ ᱦᱮᱸ᱾ ᱱᱩᱭ ᱚᱱᱟ ᱰᱷᱮᱥᱱᱟ ᱠᱟᱛᱮ, ᱦᱮᱸ, ᱦᱮᱸ᱾ ᱡᱮ ᱥᱟᱨᱱᱟ ᱰᱷᱮᱥᱱᱟ ᱠᱟᱛᱮ ᱩᱱᱤ ᱠᱚ ᱚᱯᱚᱢᱟᱱᱮ ᱠᱟᱱᱟ᱾ ᱦᱮᱸ, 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 ᱦᱮᱸ᱾ ᱩᱱᱤᱭᱟᱜ ᱢᱟᱹᱱ ᱠᱚ ᱦᱟᱹᱱᱤᱭᱮᱫ ᱛᱟᱭᱟ᱾ ᱩᱱᱤ ᱫᱚ ᱚᱱᱟ ᱠᱟᱛᱷᱟ ᱵᱟᱭ ᱞᱟᱹᱭ ᱟᱠᱟᱫ ᱫᱚ᱾ ᱵᱟᱭ ᱞᱟᱹᱭ ᱠᱟᱫᱟ, ᱚᱱᱮ ᱛᱚ ᱢᱮᱱᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱢᱟ᱾ ᱦᱮᱸ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸ᱾ ᱛᱟᱦᱞᱮ ᱚᱠᱟ ᱫᱷᱚᱨᱚᱢ, ᱚᱱᱟ ᱛᱚ ᱵᱟᱭ ᱞᱟᱹᱭ ᱠᱟᱫᱟ᱾ ᱛᱟᱦᱞᱮ ᱚᱞ ᱫᱚ ᱚᱠᱟᱴᱟᱜ ᱚᱞ? ᱚᱞ ᱪᱤᱠᱤ ᱢᱮᱱᱟᱜ ᱛᱟᱢᱟ᱾ ᱨᱚᱲ ᱢᱮᱱᱟᱜ ᱛᱟᱢᱟ, ᱥᱟᱱᱛᱟᱲᱤ ᱨᱚᱲ ᱢᱮᱱᱟᱜ ᱛᱟᱢᱟ᱾ ᱛᱟᱦᱞᱮ ᱚᱱᱟ ᱵᱟᱱᱟᱨ ᱜᱮ ᱥᱟᱹᱨᱤ ᱠᱟᱱᱟ, ᱫᱷᱚᱨᱚᱢ ᱠᱟᱱᱟ᱾ ᱦᱮᱸ, ᱱᱚᱰᱮ ᱫᱚ ᱚᱞ ᱢᱮᱱᱟᱜ ᱛᱟᱢᱟ, ᱮᱲᱮ ᱢᱮᱱᱟᱜ, ᱚᱞ ᱢᱮᱱᱟᱜ ᱛᱟᱢᱟ ᱥᱮ ᱥᱟᱹᱨᱤ ᱚᱞ ᱢᱮᱱᱟᱜ ᱛᱟᱢᱟ? ᱦᱮᱸ, ᱵᱮᱝᱜᱚᱞ ᱨᱮᱱ ᱦᱚᱲ ᱜᱮ ᱢᱟᱹᱱ ᱵᱚᱱ ᱮᱢ ᱠᱟᱫᱟ, ᱢᱟᱹᱱ ᱨᱮᱵᱚᱱ ᱫᱚᱦᱚ ᱠᱟᱫᱟ, ᱟᱨ ᱢᱟᱹᱱ ᱛᱟᱦᱮᱱᱟ᱾ ᱛᱮᱦᱮᱧ ᱚᱞᱪᱤᱠᱤ ᱵᱮᱝᱜᱚᱞ ᱨᱮᱱ ᱦᱚᱲ ᱜᱮ ᱢᱟᱹᱱ ᱮᱢ ᱠᱟᱛᱮ ᱥᱚᱨᱵᱚ, ᱢᱟᱱᱮ ᱫᱤᱞᱞᱤ ᱨᱮᱦᱚᱸ ᱵᱮᱝᱜᱚᱞ ᱨᱮᱱ ᱦᱚᱲ ᱜᱮ ᱞᱟᱦᱟ ᱨᱮᱱ ᱯᱨᱚᱛᱷᱚᱢ ᱚᱜᱨᱚᱫᱩᱛ ᱠᱟᱱᱟ ᱵᱚᱱ᱾ ᱦᱮᱸ᱾ ᱩᱱᱤ ᱫᱚ ᱚᱞ ᱜᱩᱨᱩ᱾ ᱦᱮᱸ᱾ ᱟᱨ ᱟᱵᱚ ᱵᱮᱝᱜᱚᱞ ᱨᱮ ᱠᱚᱵᱤ ᱜᱩᱨᱩ ᱦᱮᱱᱟᱭᱟ᱾ ᱟᱫᱚ ᱱᱚᱰᱮ ᱜᱟᱞᱢᱟᱨᱟᱣ ᱜᱟᱞᱢᱟᱨᱟᱣ ᱛᱮ ᱠᱟᱹᱴᱤᱡ ᱟᱵᱚ ᱱᱩᱭ ᱥᱟᱹᱫᱷᱩ ᱨᱟᱢᱪᱟᱸᱫᱽ ᱨᱮᱱᱟᱜ ᱠᱟᱛᱷᱟ ᱠᱟᱹᱴᱤᱡ ᱦᱟᱭᱞᱟᱭᱤᱴ ᱵᱟᱝ ᱦᱩᱭᱩᱜ ᱠᱟᱱᱟ ᱟᱨᱠᱤ, ᱢᱟᱱᱮ ᱩᱱᱤ ᱫᱚ ᱟᱫᱚ ᱡᱮᱢᱚᱱ ᱱᱩᱭ ᱛᱚᱯᱟᱥᱮᱫ ᱠᱟᱱᱟᱭ ᱞᱮᱠᱟ᱾ ᱦᱮᱸ, ᱟᱫᱚ ᱱᱩᱭ ᱠᱤᱱᱛᱩ ᱡᱮ ᱩᱱ ᱢᱟᱨᱟᱝ ᱩᱱᱤ ᱠᱟᱛᱷᱟ ᱯᱚᱨᱤᱥᱠᱟᱨᱮ ᱞᱟᱹᱭ ᱠᱟᱜᱼᱟ, ᱩᱱᱤᱭᱟᱜ ᱢᱤᱫᱴᱟᱝ ᱟᱹᱰᱤ ᱩᱛᱟᱹᱨ ᱯᱩᱛᱷᱤ ᱜᱮ ᱦᱮᱱᱟᱜᱼᱟ ᱟᱨᱠᱤ, ᱤᱧ ᱴᱷᱮᱱ ᱦᱚᱸ ᱦᱮᱱᱟᱜᱼᱟ ᱟᱨᱠᱤ, ᱩᱱᱤ ᱢᱟᱱᱮ ᱥᱮᱨᱮᱧ ᱛᱮ ᱞᱟᱹᱭ ᱠᱟᱜ ᱜᱮᱭᱟᱭ ᱟᱨᱠᱤ᱾ ᱥᱮᱨᱮᱧ ᱛᱟᱞᱟ ᱛᱮᱜᱮ ᱩᱱᱤᱭᱟᱜ ᱫᱚ ᱟᱹᱰᱤ ᱠᱤᱪᱷᱩ ᱦᱮᱱᱟᱜᱼᱟ ᱛᱚ᱾ ᱦᱮᱸ, ᱦᱮᱸ, ᱦᱮᱸ᱾ ᱢᱟᱱᱮ ᱩᱱᱤᱭᱟᱜ ᱚᱱᱮ ᱥᱮᱨᱮᱧ ᱨᱮ ᱡᱟᱦᱟᱸ ᱦᱮᱱᱟᱜ ᱛᱟᱭᱟ ᱟᱨᱠᱤ, ᱡᱮᱢᱚᱱ ᱞᱤᱴᱟᱹ ᱜᱚᱰᱮᱛ ᱨᱮ ᱦᱮᱱᱟᱜ ᱛᱟᱭᱟ᱾ ᱛᱟᱯᱚᱨᱮ ᱱᱤᱝᱠᱟᱹ ᱞᱮᱠᱟ ᱚᱱᱮ ᱢᱚᱡᱽ ᱫᱟᱸᱫᱮ ᱨᱮ ᱟᱸᱠ ᱡᱟᱦᱟᱸ ᱩᱰᱩᱠ ᱠᱟᱱ, ᱵᱟᱝ, ᱵᱟᱝ, ᱟᱞᱚᱯᱮ ᱴᱮᱱᱥᱚᱱᱚᱜ ᱛᱟᱵᱚᱱᱟ, ᱟᱵᱚ ᱥᱟᱹᱨᱤ ᱫᱷᱚᱨᱚᱢ ᱠᱳᱰ ᱵᱚᱱ ᱧᱟᱢᱟ ᱥᱮ᱾ ᱩᱱᱤ ᱞᱟᱹᱭ ᱠᱟᱜᱼᱟᱭ ᱛᱚ, ᱦᱮᱸ᱾ ᱢᱟᱨᱟᱝ ᱵᱩᱨᱩ ᱫᱷᱚᱨᱚᱢ ᱥᱟᱹᱨᱤ, ᱥᱟᱵᱚᱜ ᱟᱵᱚᱱ ᱚᱱᱟ ᱛᱟᱹᱨᱤ᱾ ᱱᱚᱣᱟ ᱠᱟᱛᱷᱟ ᱚᱞ ᱦᱮᱱᱟᱜᱼᱟ ᱩᱱᱤ ᱥᱟᱹᱫᱷᱩ ᱨᱟᱢᱪᱟᱸᱫᱽ ᱢᱩᱨᱢᱩᱣᱟᱜ ᱤᱭᱟᱹ ᱨᱮ᱾ ᱦᱮᱸ, ᱦᱮᱸ, ᱦᱮᱸ᱾ ᱛᱟᱦᱞᱮ ᱩᱱᱤ ᱯᱚᱱᱰᱤᱛ ᱨᱚᱜᱷᱩᱱᱟᱛᱷ ᱢᱩᱨᱢᱩ ᱠᱷᱚᱱᱟᱜ ᱛᱚ ᱵᱚᱭᱮᱥ ᱫᱚ ᱱᱩᱭ ᱤᱭᱟᱹ ᱫᱚ ᱵᱟᱹᱲᱛᱤ ᱜᱮᱛᱟᱭᱟ᱾ ᱦᱮᱸ᱾ ᱮᱭ, ᱮᱱᱛᱮᱫ, ᱱᱩᱭ ᱥᱟᱹᱫᱷᱩ ᱨᱟᱢᱪᱟᱸᱫᱽ ᱟᱜ, ᱦᱮᱸ᱾ ᱦᱮᱸ, ᱦᱮᱸ, ᱦᱮᱸ᱾ ᱦᱮᱸ, ᱦᱮᱸ᱾ ᱟᱨ ᱚᱱᱟ ᱠᱷᱚᱱᱟᱜ ᱵᱟᱹᱲᱛᱤᱭᱟ ᱨᱟᱢᱫᱟᱥ ᱴᱩᱰᱩᱣᱟᱜ᱾ ᱦᱮᱸ, ᱦᱮᱸ, ᱦᱮᱸ᱾ ᱨᱟᱢᱫᱟᱥ ᱴᱩᱰᱩ, ᱟᱫᱚ ᱱᱩᱭ ᱫᱚ ᱨᱮᱸᱜᱮᱡ ᱦᱚᱛᱮᱡ ᱛᱮ ᱩᱱᱟᱹᱜ ᱫᱚ ᱵᱟᱝ ᱯᱨᱚᱪᱟᱨ ᱞᱮᱱ ᱛᱟᱭᱟ, ᱛᱚ ᱮᱱᱨᱮᱦᱚᱸ ᱜᱚᱵᱷᱢᱮᱱᱴ ᱠᱷᱚᱱᱟᱜ ᱠᱚ ᱯᱨᱚᱪᱟᱨ ᱟᱠᱟᱫ ᱛᱟᱭᱟ, ᱢᱟᱱᱮ ᱪᱷᱟᱯᱟ ᱠᱟᱛᱮ ᱠᱚ ᱥᱚᱫᱚᱨ ᱟᱫᱚ ᱚᱱᱟ ᱨᱮᱸᱜᱮᱡ ᱦᱚᱛᱮᱡ ᱛᱮᱜᱮ ᱥᱮ, ᱡᱟᱦᱟᱸᱭᱟᱜ ᱨᱮᱸᱜᱮᱡ ᱛᱟᱦᱮᱱ ᱛᱟᱭᱟ ᱥᱮ, ᱨᱮᱸᱜᱮᱡ ᱡᱟᱹᱛᱤ ᱦᱚᱲᱟᱜ ᱫᱚ ᱩᱱᱤᱭᱟᱜ ᱫᱚ ᱡᱟᱦᱟᱸ ᱛᱤᱱᱟᱹᱜ ᱫᱟᱢᱤ ᱠᱟᱹᱢᱤ ᱨᱮᱦᱚᱸ ᱫᱟᱢᱤ ᱨᱚᱲ ᱨᱮ ᱵᱟᱠᱚ ᱟᱸᱡᱚᱢ ᱛᱟᱭᱟ᱾ ᱱᱩᱭ ᱦᱚᱸ ᱵᱟᱱᱟᱢ ᱟᱛᱮ ᱜᱮ ᱫᱷᱚᱨᱚᱢ ᱫᱚᱭ ᱯᱨᱚᱪᱟᱨ ᱞᱟᱜᱼᱟ᱾ ᱵᱟᱵᱟ ᱛᱟᱠᱚ ᱠᱚ ᱞᱟᱹᱭᱟ ᱛᱚ, ᱵᱟᱵᱟ ᱛᱟᱠᱚ ᱠᱚ ᱞᱟᱹᱭᱟ᱾ ᱦᱮᱸ, ᱟᱞᱮ ᱫᱚ ᱥᱩᱨ ᱜᱮᱭᱟᱞᱮ ᱛᱚ, ᱠᱟᱢᱟᱨᱵᱟᱱᱫᱤ ᱠᱷᱚᱱᱟᱜ ᱫᱚ᱾ ᱦᱮᱸ᱾ ᱨᱟᱭᱯᱩᱨ ᱫᱚ ᱥᱩᱨ ᱜᱮᱭᱟ᱾ ᱥᱤᱞᱫᱟᱹ ᱤᱧ ᱫᱚ ᱚᱱᱟ ᱠᱚᱨᱮ ᱥᱚᱠᱛᱚ ᱠᱚᱭ ᱠᱟᱜ ᱠᱚᱣᱟᱧ, ᱩᱱᱠᱩ 2 ᱢᱟᱥ ᱤᱧ ᱵᱟᱱᱟᱢᱟᱜ ᱠᱚ ᱛᱟᱦᱮᱱᱟ ᱠᱟᱢᱟᱨᱵᱟᱱᱫᱤ᱾ ᱦᱮᱸ, ᱵᱟᱱᱟᱢ ᱟᱛᱮᱫ ᱜᱮ ᱫᱟᱬᱟ ᱠᱟᱫᱟ ᱱᱚᱣᱟ ᱠᱚᱨᱮ᱾ ᱤᱭᱟᱹ, ᱱᱩᱭ ᱥᱟᱹᱫᱷᱩ ᱨᱟᱢᱪᱟᱸᱫᱽ ᱢᱩᱨᱢᱩ᱾ ᱟᱫᱚ ᱚᱱᱟ ᱫᱷᱚᱨᱚᱢ ᱜᱮ ᱯᱨᱚᱪᱟᱨ ᱠᱟᱜᱼᱟ ᱵᱟᱹᱲᱛᱤ᱾ ᱦᱮᱸ, ᱟᱨ ᱟᱹᱫᱤᱵᱟᱹᱥᱤ ᱢᱚᱦᱟᱥᱚᱵᱷᱟ ᱠᱟᱜᱼᱟᱭ, ᱱᱚᱣᱟ ᱠᱚᱨᱮ ᱦᱩᱭ ᱠᱟᱱᱟ᱾ ᱚᱸᱰᱮ ᱧᱮᱞ ᱢᱮ, ᱟᱹᱫᱤᱵᱟᱹᱥᱤ ᱢᱚᱦᱟᱥᱚᱵᱷᱟ ᱨᱮ ᱮᱴᱟᱜ ᱟᱹᱫᱤᱵᱟᱹᱥᱤ ᱩᱱᱟᱹᱜ ᱵᱟᱠᱚ ᱪᱟᱞᱟᱣ ᱠᱟᱱᱟ᱾ ᱵᱟᱝ, ᱚᱸᱰᱮ ᱧᱮᱞ ᱢᱮᱥᱮ᱾ ᱟᱫᱚ ᱩᱱ ᱥᱚᱢᱚᱭ ᱫᱚ ᱚᱱᱟᱜᱮ ᱧᱩᱛᱩᱢ ᱛᱟᱦᱮᱸ ᱠᱟᱱᱟ, ᱟᱫᱚ ᱥᱟᱱᱛᱟᱲ ᱠᱚ ᱡᱟᱣᱨᱟᱜᱼᱟ᱾ ᱟᱹᱫᱤᱵᱟᱹᱥᱤ ᱢᱚᱦᱟᱥᱚᱵᱷᱟ ᱫᱚ ᱧᱩᱛᱩᱢ ᱞᱟᱜᱼᱟ ᱠᱚ᱾ ᱱᱟᱢᱮ ᱢᱟᱛᱨᱚ ᱟᱹᱫᱤᱵᱟᱹᱥᱤ ᱢᱚᱦᱟᱥᱚᱵᱷᱟ, ᱚᱠᱚᱭ ᱡᱚᱢ ᱵᱩᱥᱩᱵ ᱟᱹᱫᱤᱵᱟᱹᱥᱤ ᱵᱟᱠᱚ ᱪᱟᱞᱟᱜ ᱠᱟᱱ ᱛᱟᱦᱮᱱᱟ᱾ ᱦᱮᱸ, ᱟᱫᱚ ᱚᱱᱮ ᱥᱮᱨᱮᱧ ᱞᱮᱫ ᱫᱚᱭ ᱩᱱ ᱥᱚᱢᱚᱭ, ᱟᱫᱚ ᱵᱨᱤᱴᱤᱥᱟᱜ ᱠᱟᱨᱫᱷᱟᱹᱱᱤ ᱧᱮᱞ ᱠᱟᱛᱮᱫ ᱟᱨ ᱟᱵᱚ ᱨᱮᱸᱜᱮᱡ ᱚᱲᱟᱜ ᱨᱚᱰᱚᱡᱚᱜ ᱠᱷᱟᱹᱛᱤᱨ ᱱᱚᱣᱟ ᱥᱮᱨᱮᱧ ᱫᱚᱭ ᱚᱞ ᱞᱟᱜᱼᱟ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱱᱩᱠᱩ ᱟᱫᱚ ᱡᱷᱚᱛᱚ ᱜᱳᱥᱴᱤ ᱟᱨᱠᱤ, ᱟᱹᱫᱤᱵᱟᱹᱥᱤ ᱚᱱᱠᱟ ᱞᱤᱪᱟᱹᱲ ᱠᱟᱛᱮ ᱜᱳᱥᱴᱤ, ᱱᱩᱠᱩ ᱪᱟᱱᱠᱷᱟᱣ ᱞᱟᱹᱜᱤᱫ ᱚᱱᱟ ᱫᱚᱭ ᱥᱮᱨᱮᱧ ᱠᱟᱜᱼᱟ᱾ ᱦᱮᱸ, ᱩᱱᱠᱩ ᱟᱫᱚ ᱩᱱᱠᱩ ᱡᱟᱹᱯᱤᱫ ᱠᱮᱫᱟ ᱠᱚ ᱵᱚᱨᱚᱝ ᱚᱱᱟ ᱥᱮᱨᱮᱧ ᱟᱸᱡᱚᱢ ᱠᱟᱛᱮ᱾ ᱦᱮᱸ, ᱩᱱᱠᱩ ᱮᱴᱟᱜ ᱟᱹᱫᱤᱵᱟᱹᱥᱤ ᱫᱚᱠᱚ ᱡᱟᱹᱯᱤᱫ ᱠᱮᱫᱟ ᱚᱱᱟ ᱟᱸᱡᱚᱢ ᱠᱟᱛᱮ᱾ ᱟᱨ ᱚᱱᱟ ᱟᱸᱡᱚᱢ ᱠᱟᱛᱮ ᱟᱵᱚ ᱫᱚ ᱥᱟᱱᱛᱟᱲ ᱫᱚᱠᱚ ᱪᱮᱸᱜᱷᱟᱣ ᱮᱱᱛᱮ ᱱᱩᱱᱟᱹᱜ ᱠᱚ ᱞᱟᱦᱟᱭᱮᱱ ᱛᱟᱵᱚᱱᱟ᱾ ᱦᱮᱸ, ᱞᱟᱦᱟ ᱤᱫᱤᱭᱮᱱᱟ᱾ ᱦᱮᱸ, ᱟᱨ ᱚᱱᱟ ᱟᱹᱫᱤᱵᱟᱹᱥᱤ, ᱱᱚᱜᱼᱚᱭ ᱧᱮᱞ ᱢᱮᱥᱮ, ᱮᱥᱮᱠᱟ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱟᱹᱫᱤᱵᱟᱹᱥᱤ ᱥᱚᱢᱟᱡᱽ ᱥᱤᱠᱷᱚᱱ ᱥᱟᱝᱥᱠᱨᱤᱛᱤᱠ, ᱛᱤᱱᱟᱹᱜ ᱟᱹᱫᱤᱵᱟᱹᱥᱤ ᱱᱚᱣᱟ ᱨᱮ ᱢᱮᱢᱵᱟᱨ ᱢᱮᱱᱟᱜ ᱠᱚ ᱛᱟᱵᱚᱱᱟ, ᱞᱟᱹᱭ ᱢᱮᱥᱮ? ᱡᱚᱢ ᱵᱩᱥᱩᱵ ᱤᱭᱟᱹ ᱠᱚ ᱵᱟᱹᱱᱩᱜ ᱠᱚᱣᱟ, ᱟᱹᱫᱤᱵᱟᱹᱥᱤ ᱠᱚᱫᱚ ᱵᱟᱹᱱᱩᱜ ᱠᱚᱣᱟ᱾ ᱟᱫᱚ ᱟᱹᱫᱤᱵᱟᱹᱥᱤ ᱧᱩᱛᱩᱢ ᱠᱟᱱᱟ, ᱠᱤᱱᱛᱩ ᱩᱯᱟᱹᱭ ᱛᱚ ᱵᱟᱹᱱᱩᱜᱼᱟ ᱱᱤᱛᱚᱜ ᱫᱚ᱾ ᱦᱮᱸ, ᱟᱫᱚ ᱚᱱᱟᱛᱮ ᱤᱧ ᱱᱚᱰᱮ ᱰᱤᱠᱥᱚᱱᱟᱨᱤ ᱧᱮᱞ ᱮᱫᱟ, ᱟᱹᱫᱤᱵᱟᱹᱥᱤ ᱨᱮᱱᱟᱜ ᱤᱝᱨᱮᱡᱤ ᱪᱮᱫ ᱠᱟᱱᱟ? ᱞᱟᱹᱭ ᱛᱟᱞᱟᱝ ᱢᱮᱥᱮ᱾ ᱟᱹᱫᱤᱵᱟᱹᱥᱤ ᱨᱮᱱᱟᱜ ᱤᱝᱨᱮᱡᱤ ᱥᱚᱵᱫᱚ ᱪᱮᱫ ᱠᱟᱱᱟ? ᱟᱹᱫᱤᱵᱟᱹᱥᱤ ᱫᱚ ᱢᱤᱫ ᱤᱭᱟᱹ ᱫᱚ ᱟᱫᱚ ST ᱠᱟᱜ ᱵᱚᱱᱟ ᱠᱚ ᱚᱱᱠᱟ ᱞᱮᱠᱟ᱾ ᱦᱮᱸ, ᱟᱫᱚ ST ᱨᱮᱱᱟᱜ ᱵᱟᱝᱞᱟ ᱚᱵᱷᱤᱫᱷᱟᱱ ᱨᱮ, ᱤᱝᱨᱮᱡᱤ ᱚᱵᱷᱤᱫᱷᱟᱱ ᱨᱮ ST, S ᱨᱮᱱᱟᱜ ᱫᱚ ᱥᱤᱰᱩᱞ, S ᱨᱮᱱᱟᱜ ᱫᱚ ᱥᱤᱰᱩᱞ, ᱥᱤᱰᱩᱞ ᱨᱮᱱᱟᱜ ᱵᱟᱝᱞᱟ ᱢᱤᱱᱤᱝ ᱫᱚ ᱦᱩᱭᱩᱜ ᱠᱟᱱᱟ ᱛᱟᱹᱞᱤᱠᱟ, ᱟᱨ T ᱨᱮᱱᱟᱜ ᱫᱚ ᱴᱨᱟᱭᱤᱵᱽ, ᱟᱨ ᱴᱨᱟᱭᱤᱵᱽ ᱨᱮᱱᱟᱜ ᱚᱨᱛᱷᱚ ᱦᱩᱭᱩᱜ ᱠᱟᱱᱟ ᱩᱯᱚᱡᱟᱹᱛᱤ᱾ ᱛᱟᱦᱞᱮ ᱩᱯᱚᱡᱟᱹᱛᱤ ᱛᱟᱹᱞᱤᱠᱟ᱾ ᱱᱚᱰᱮ ᱢᱟ ᱟᱹᱫᱤᱵᱟᱹᱥᱤ ᱦᱚᱸᱛᱚ ᱵᱟᱠᱚ ᱧᱩᱢ ᱟᱠᱟᱫ ᱵᱚᱱᱟ᱾ ᱟᱨᱚ ᱩᱯᱚᱡᱟᱹᱛᱤ ᱠᱷᱟᱱ ᱟᱨᱚ ᱩᱱ ᱥᱚᱢᱚᱭ ᱵᱤᱱ ᱞᱟᱹᱭ, ᱛᱟᱦᱞᱮ ᱡᱟᱹᱛᱤ ᱠᱷᱚᱱᱟᱜ ᱟᱨᱚ ᱡᱟᱹᱛᱤ, ᱢᱟᱱᱮ ᱯᱚᱨᱜᱟᱪᱷᱟ᱾ ᱦᱮᱸ, ᱯᱚᱨᱟᱜᱟᱪᱷᱟ᱾ ᱛᱟᱦᱞᱮ ᱟᱵᱚ ᱱᱚᱛᱮ ᱠᱚ ᱢᱮᱱᱫᱟ ᱟᱹᱫᱤᱵᱟᱹᱥᱤ ᱦᱚᱲ ᱠᱷᱟᱡ ᱫᱚ ᱟᱵᱚᱣᱟᱜ ᱡᱟᱭᱜᱟ ᱡᱚᱲᱟ, ᱵᱩᱨᱩ, ᱵᱤᱨ ᱵᱩᱨᱩ, ᱛᱮᱦᱮᱧ ᱟᱵᱚᱣᱟᱜ ᱜᱮᱛᱚ ᱡᱚᱛᱚ, ᱠᱷᱚᱱᱤ ᱠᱚ ᱮᱢᱟᱱ ᱠᱚ᱾ ᱛᱟᱦᱞᱮ ᱛᱮᱦᱮᱧ ᱩᱯᱚᱡᱟᱹᱛᱤ ᱠᱟᱱ ᱦᱚᱛᱮᱡ ᱛᱮᱠᱚ ᱥᱮ ᱚᱱᱟ ᱦᱟᱹᱲᱩ ᱞᱮᱠᱟ ᱠᱚ ᱞᱟᱜᱟᱣ ᱵᱟᱲᱟᱭᱮᱫ ᱵᱚᱱᱟ᱾ ᱦᱳᱭ᱾ ᱟᱫᱚ ᱤᱧ ᱫᱚ ᱚᱱᱟ ᱟᱹᱫᱤᱵᱟᱹᱥᱤ ᱫᱚ ᱵᱟᱹᱧ ᱥᱤᱠᱟᱹᱨ ᱮᱫᱟ ᱡᱮ ᱟᱵᱚ ᱟᱹᱫᱤᱵᱟᱹᱥᱤ ᱠᱟᱱᱟ ᱵᱚᱱ ᱢᱮᱱᱛᱮ ᱥᱚᱨᱠᱟᱨᱤ ᱜᱚᱛᱚ, ᱠᱟᱨᱚᱱ ᱱᱚᱣᱟ ST ᱨᱮᱱᱟᱜ ᱯᱩᱨᱟᱹ ᱵᱟᱝᱞᱟ ᱚᱨᱛᱷᱚ ᱦᱩᱭᱩᱜ ᱠᱟᱱᱟ ᱛᱚᱯᱚᱥᱤᱞᱤ ᱩᱯᱚᱡᱟᱹᱛᱤ, ᱛᱚᱯᱚᱥᱤᱞᱤ ᱩᱯᱚᱡᱟᱹᱛᱤᱨ ᱛᱟᱹᱞᱤᱠᱟ᱾ ᱵᱩᱡᱽ ᱫᱟᱢ? ᱛᱟᱦᱞᱮ ᱱᱚᱰᱮ ᱛᱚ ᱟᱹᱫᱤᱵᱟᱹᱥᱤ ᱠᱟᱛᱷᱟ ᱜᱮ ᱵᱟᱝ ᱧᱟᱢᱚᱜ ᱠᱟᱱᱟ ᱱᱚᱰᱮ᱾ ᱦᱮᱸ, ᱢᱟ ᱵᱟᱠᱷᱟᱱ ᱛᱚᱵᱮ ᱥᱟᱹᱫᱷᱩ ᱨᱟᱢᱪᱟᱸᱫᱽ ᱢᱩᱨᱢᱩ ᱫᱚ ᱫᱷᱚᱨᱚᱢ ᱪᱟᱸᱠᱷᱟ ᱞᱟᱹᱜᱤᱫ ᱫᱚ ᱟᱹᱰᱤ ᱠᱤᱪᱷᱩ ᱜᱮ, ᱢᱟᱱᱮ ᱥᱮᱨᱮᱧ ᱠᱟᱜᱼᱟᱭ᱾ ᱢᱟᱱᱮ ᱫᱷᱚᱨᱚᱢ ᱵᱟᱝ ᱠᱤᱥᱟᱹᱬ ᱦᱚᱛᱮᱡ ᱛᱮ ᱟᱵᱚ ᱨᱚᱰᱚᱡ ᱠᱟᱱᱟ, ᱚᱱᱟ ᱢᱤᱫᱴᱟᱝ ᱥᱮᱨᱮᱧ ᱠᱟᱜᱼᱟ, ᱫᱷᱚᱨᱚᱢ ᱟᱹᱠᱤᱞ ᱠᱤᱥᱟᱹᱬ ᱡᱟᱹᱛᱤ, ᱫᱩᱱᱤᱭᱟᱹ ᱨᱮᱜᱮ ᱥᱟᱵ ᱠᱚ ᱛᱤᱛᱤ᱾ ᱟᱵᱚ ᱢᱟᱲᱟᱝ ᱢᱟᱲᱟᱝ ᱛᱮᱜᱮ ᱪᱤᱨᱠᱚ ᱦᱤᱞᱟᱹᱣ ᱯᱷᱤᱨ ᱯᱷᱤᱨ, ᱫᱮᱵᱚᱱ ᱛᱮᱵᱚᱱ ᱟᱹᱫᱤᱵᱟᱹᱥᱤ ᱵᱤᱨ᱾ ᱢᱟᱱᱮ ᱵᱨᱤᱴᱤᱥ ᱫᱚ ᱫᱷᱚᱨᱢᱚ ᱯᱨᱚᱪᱟᱨ ᱠᱚ ᱦᱮᱡ ᱞᱮᱱᱟ ᱱᱚᱰᱮ᱾ ᱠᱤᱱᱛᱩ ᱩᱱᱠᱩ ᱫᱚ ᱟᱹᱠᱤᱞ ᱡᱟᱹᱛᱤ, ᱫᱷᱚᱨᱚᱢ ᱟᱹᱠᱤᱞ ᱠᱤᱥᱟᱹᱬ ᱡᱟᱹᱛᱤ, ᱫᱩᱱᱤᱭᱟᱹ ᱨᱮᱜᱮ ᱥᱟᱵ ᱠᱚ ᱛᱤᱛᱤ᱾ ᱦᱮᱸ, ᱦᱮᱸ, ᱦᱮᱸ᱾ ᱛᱤᱱᱟᱹᱜ ᱪᱮᱦᱨᱟᱭ ᱜᱟᱵᱟᱱ ᱟᱠᱟᱫᱼᱟ᱾ ᱟᱫᱚ ᱟᱵᱚ ᱫᱚ ᱫᱷᱚᱨᱚᱢ ᱠᱷᱟᱹᱛᱤᱨ, ᱫᱷᱚᱨᱚᱢ ᱫᱚᱭ ᱪᱟᱱᱠᱷᱟᱣ ᱟᱠᱟᱫ ᱵᱚᱱᱟ ᱥᱟᱹᱫᱷᱩ ᱨᱟᱢᱪᱟᱸᱫᱽ ᱢᱩᱨᱢᱩ᱾ ᱦᱮᱸ, ᱦᱮᱸ, ᱦᱮᱸ᱾ ᱫᱷᱚᱨᱚᱢ ᱛᱮ ᱟᱵᱚ ᱫᱚ ᱵᱟᱵᱚᱱ ᱠᱤᱥᱟᱹᱬᱟ᱾ ᱦᱮᱸ, ᱦᱮᱸ, ᱦᱮᱸ᱾ ᱠᱤᱱᱛᱩ ᱫᱷᱚᱨᱚᱢ ᱛᱮ ᱡᱟᱦᱟᱸᱭ ᱠᱚ ᱠᱤᱥᱟᱹᱬᱟ, ᱩᱱᱠᱩ ᱠᱚ ᱟᱹᱠᱤᱞ ᱠᱟᱱᱟ ᱩᱱᱠᱩ ᱦᱚᱲ᱾ ᱦᱮᱸ, ᱦᱮᱸ, ᱦᱮᱸ᱾ ᱫᱷᱚᱨᱚᱢ ᱟᱹᱠᱤᱞ ᱠᱤᱥᱟᱹᱬ ᱡᱟᱹᱛᱤ᱾ ᱦᱮᱸ᱾ ᱫᱷᱚᱨᱚᱢ ᱛᱮ ᱟᱹᱠᱤᱞ ᱠᱟᱱᱟ ᱡᱟᱦᱟᱸ, ᱩᱱᱤ ᱜᱮ ᱠᱤᱥᱟᱹᱬ ᱠᱟᱱᱟᱭ᱾ ᱦᱮᱸ, ᱦᱮᱸ᱾ ᱟᱨ ᱟᱵᱚ ᱫᱚ ᱫᱷᱚᱨᱚᱢ ᱛᱮᱵᱚᱱ ᱞᱤᱪᱟᱹᱲ ᱠᱟᱱ ᱫᱚ, ᱟᱫᱚ ᱡᱷᱚᱛᱚ ᱥᱮᱫ᱾ ᱟᱫᱚ ᱢᱟᱱᱮ ᱞᱟᱡ ᱛᱮᱦᱚᱸ ᱵᱚᱱ ᱨᱮᱸᱜᱮᱡ ᱟᱠᱟᱱᱟ᱾ ᱦᱮᱸ, ᱦᱮᱸ, ᱦᱮᱸ᱾ ᱵᱟᱠᱷᱟᱱ ᱩᱱᱤ ᱫᱚᱭ ᱪᱟᱱᱠᱷᱟᱣ ᱟᱠᱟᱫ ᱵᱚᱱᱟ᱾ ᱱᱚᱜᱼᱚ ᱱᱚᱣᱟ ᱥᱮᱨᱮᱧ ᱨᱮᱱᱟᱜ ᱡᱩᱫᱤ ᱵᱟᱠᱠᱷᱟ ᱦᱩᱭᱩᱜᱼᱟ, ᱰᱤᱴᱮᱞ, ᱢᱟᱱᱮ ᱫᱷᱚᱨᱚᱢ ᱫᱚ, ᱢᱟᱱᱮ ᱥᱟᱹᱫᱷᱩ ᱨᱟᱢᱪᱟᱸᱫᱽ ᱢᱩᱨᱢᱩ, ᱢᱟᱱᱮ ᱤᱭᱟᱹ ᱛᱟᱭ, ᱚᱵᱚᱫᱟᱱ ᱫᱚ ᱢᱮᱱᱟᱜ ᱛᱟᱭᱟ᱾ ᱫᱚᱢᱮ ᱚᱵᱚᱫᱟᱱ᱾ ᱦᱮᱸ᱾ ᱟᱹᱰᱤ ᱚᱵᱚᱫᱟᱱ ᱢᱮᱱᱟᱜ ᱛᱟᱭᱟ᱾ ᱱᱩᱭ ᱫᱚ ᱵᱚᱨᱚᱝ ᱵᱤᱥᱥᱚ ᱠᱚᱵᱤ ᱜᱮ ᱢᱮᱱ ᱜᱟᱱᱚᱜᱼᱟ, ᱟᱵᱚ ᱥᱟᱱᱛᱟᱲ ᱨᱮ᱾ ᱦᱮᱸ, ᱟᱵᱚ ᱥᱟᱱᱛᱟᱲ ᱨᱮᱱ ᱵᱤᱥᱥᱚ ᱠᱚᱵᱤ ᱠᱟᱱ ᱜᱮᱭᱟ ᱛᱚ᱾ ᱦᱮᱸ, ᱦᱮᱸ, ᱦᱮᱸ᱾ ᱦᱮᱸ, ᱥᱟᱱᱛᱟᱲ ᱨᱮᱱ ᱵᱤᱥᱥᱚ ᱠᱚᱵᱤ ᱜᱮ᱾ ᱦᱮᱸ᱾ ᱟᱫᱚ ᱚᱱᱟ ᱫᱚ ᱚᱥᱩᱵᱤᱫᱷᱟ ᱵᱟᱹᱱᱩᱜᱼᱟ, ᱟᱵᱚ ᱥᱟᱹᱨᱤ ᱫᱷᱚᱨᱚᱢ ᱠᱳᱰ ᱵᱚᱱ ᱧᱟᱢᱟ᱾ ᱦᱮᱸ, ᱧᱟᱢ ᱟᱵᱚᱱ, ᱦᱮᱸ, ᱧᱟᱢ ᱟᱵᱚᱱ, ᱮᱠᱫᱚᱢ ᱵᱚᱱ ᱧᱟᱢᱟ᱾ ᱤᱧ ᱱᱚᱜᱼᱚᱭ ᱤᱧ ᱪᱟᱞᱟᱜ ᱠᱟᱱᱟ ᱛᱚ ᱦᱟᱸᱜ, ᱤᱧ ᱚᱸᱰᱮᱱᱟᱜ ᱡᱟᱦᱟᱸ, ᱤᱧ ᱱᱚᱜᱼᱚᱭ ᱡᱮ ᱛᱮᱦᱮᱧ 39 ᱨᱮᱱᱟᱜ ᱞᱚᱡᱤᱠ ᱠᱚ ᱡᱟᱦᱟᱸ, ᱦᱮᱸ᱾ ᱟᱫᱚ ᱱᱚᱝᱠᱟ ᱞᱮᱠᱟ ᱢᱤᱫᱴᱟᱝ ᱨᱤᱯᱳᱨᱴ ᱠᱚ ᱟᱸᱡᱚᱢᱚᱜ ᱠᱟᱱᱟ ᱟᱨᱠᱤ᱾ ᱦᱮᱸ᱾ ᱢᱟᱱᱮ ᱵᱤᱵᱷᱤᱱᱱᱚ ᱨᱚᱠᱚᱢ ᱤᱭᱟᱹᱛᱮ᱾ ᱦᱮᱸ, ᱦᱮᱸ, ᱦᱮᱸ᱾ ᱞᱳᱠᱥᱚᱵᱷᱟ ᱨᱮ ᱱᱟᱜ ᱠᱷᱟᱱ ᱦᱚᱭᱛᱳ ᱥᱤᱛᱠᱟᱞᱤᱱ ᱚᱫᱷᱤᱵᱮᱥᱚᱱ ᱨᱮ ᱢᱤᱫᱴᱟᱝ ᱯᱨᱚᱥᱛᱟᱵ ᱫᱚ ᱦᱤᱡᱩᱜ ᱠᱟᱱᱟ᱾ ᱦᱮᱸ, ᱦᱮᱸ, ᱟᱫᱚ ᱩᱱᱠᱩᱣᱟᱜ ᱦᱚᱸ ᱛᱟᱦᱮᱱᱟ, ᱩᱱᱠᱩᱣᱟᱜ ᱛᱟᱦᱮᱱᱟ, ᱠᱤᱱᱛᱩ ᱟᱫᱚ ᱦᱮᱸ, ᱚᱱᱟ ᱫᱚ ᱩᱱᱠᱩᱣᱟᱜ ᱫᱚ ᱥᱟᱱᱛᱟᱲᱟᱜ ᱫᱚ ᱥᱟᱱᱛᱟᱲ ᱞᱮᱠᱟ ᱠᱟᱛᱮ᱾ ᱟᱵᱚ ᱫᱚ, ᱦᱮᱸ, ᱥᱟᱱᱛᱟᱲᱟᱜ ᱫᱚ ᱥᱟᱱᱛᱟᱲ ᱞᱮᱠᱟ ᱠᱟᱛᱮ᱾ ᱦᱮᱸ, ᱤᱧ ᱫᱚ ᱱᱚᱰᱮ ᱜᱤᱧ ᱞᱟᱹᱭᱮᱫ ᱛᱟᱵᱚᱱᱟ, 2003 ᱥᱟᱞ 22 ᱰᱤᱥᱮᱢᱵᱚᱨ ᱨᱮ ᱡᱟᱦᱟᱸ ᱵᱷᱟᱥᱟ ᱥᱮᱞᱮᱫ ᱠᱟᱱᱟ, ᱥᱟᱱᱛᱟᱲᱤ ᱵᱷᱟᱥᱟ, ᱥᱟᱱᱛᱟᱲ ᱵᱷᱟᱥᱟ ᱵᱷᱟᱥᱤ ᱥᱟᱱᱛᱟᱲ ᱠᱚᱣᱟᱜ ᱫᱷᱚᱨᱚᱢ ᱦᱩᱭᱩᱜ ᱠᱟᱱᱟ ᱥᱟᱹᱨᱤ ᱫᱷᱚᱨᱚᱢ᱾ ᱦᱮᱸ, ᱚᱵᱚᱥᱥᱳᱭ᱾ ᱦᱮᱸ᱾ ᱟᱨ ᱟᱵᱚᱣᱟᱜ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱢᱤᱞ ᱱᱚᱛᱤ ᱟᱨ ᱟᱫᱚᱨᱥᱚ ᱠᱟᱱᱟ, ᱱᱤᱡᱮ ᱫᱷᱚᱨᱢᱚ ᱠᱮ ᱫᱷᱟᱨᱚᱱ ᱠᱚᱨᱮ, ᱚᱯᱚᱨ ᱫᱷᱚᱨᱢᱮᱨ, ᱥᱚᱠᱚᱞ ᱡᱟᱹᱛᱤ, ᱥᱚᱠᱚᱞ ᱫᱷᱚᱨᱢᱮᱨ ᱯᱨᱚᱛᱤ ᱥᱚᱦᱟᱱᱩᱵᱷᱩᱛᱤ, ᱥᱚᱢᱚᱢᱚᱨᱡᱟᱫᱟ ᱯᱨᱚᱫᱟᱱ ᱠᱚᱨᱟ, ᱠᱳᱱᱳ ᱫᱷᱚᱨᱢᱚᱭ ᱪᱷᱳᱴᱳ ᱱᱚᱭ, ᱥᱚᱵ ᱫᱷᱚᱨᱢᱚᱭ ᱥᱚᱢᱟᱱ᱾ ᱦᱮᱸ, ᱟᱢ ᱦᱚᱸ ᱤᱧᱟᱹᱜ, ᱟᱯᱮ ᱦᱚᱸ ᱟᱞᱮᱭᱟᱜ ᱫᱷᱚᱨᱢᱚ ᱥᱚᱱᱢᱟᱱ ᱮᱢᱟ ᱛᱟᱞᱮ ᱯᱮ, ᱟᱯᱮ ᱦᱚᱸ, ᱟᱞᱮ ᱦᱚᱸ ᱟᱯᱮᱭᱟᱜ ᱫᱷᱚᱨᱢᱚ ᱥᱚᱱᱢᱟᱱ ᱞᱮ ᱮᱢᱟ ᱛᱟᱯᱮᱭᱟ᱾ ᱥᱮ ᱪᱮᱫ ᱞᱮᱠᱟ? ᱦᱮᱸ, ᱚᱵᱚᱥᱥᱳᱭ ᱜᱮ᱾ ᱫᱤᱭᱟ ᱠᱮ ᱫᱤᱭᱟ, ᱱᱟ ᱫᱤᱭᱟ ᱠᱮ ᱟᱜᱩᱲ ᱫᱤᱭᱟ᱾ ᱦᱳᱭ᱾ ᱦᱮᱸ, ᱥᱮ ᱛᱚ ᱵᱚᱴᱷᱮ ᱠᱟᱱ ᱜᱮᱭᱟ᱾ ᱦᱮᱸ, ᱟᱨ ᱵᱟᱝᱠᱷᱟᱱ ᱧᱮᱞ ᱢᱟ ᱫᱤᱞᱞᱤ ᱯᱟᱨᱞᱟᱢᱮᱱᱴ ᱡᱩᱫᱤ ᱵᱟᱱᱟᱢ ᱠᱟᱛᱮ ᱡᱩᱫᱤ ᱵᱟᱹᱧ ᱩᱞᱟᱹᱴ ᱯᱟᱞᱟᱴ ᱠᱟᱜ ᱠᱚ ᱠᱷᱟᱱ, ᱦᱮᱸ᱾ ᱢᱟᱱᱮ ᱤᱧ ᱢᱟᱱᱮ ᱮᱛᱚ ᱱᱤᱛᱚᱜ ᱴᱮᱴᱣᱟᱥ ᱤᱧ ᱟᱹᱭᱠᱟᱹᱣ ᱮᱫᱟ, ᱵᱩᱡᱽ ᱫᱟᱢ? ᱢᱟᱱᱮ ᱟᱵᱚᱨᱮᱱ ᱥᱟᱱᱛᱟᱲ ᱦᱚᱲ ᱵᱟᱠᱚ ᱵᱩᱡᱽ ᱟᱠᱟᱫ ᱠᱷᱟᱹᱛᱤᱨ ᱛᱮ, ᱵᱩᱡᱽ ᱫᱟᱢ? ᱵᱮᱸᱜᱮᱫ ᱛᱮᱠᱚ ᱡᱟᱹᱯᱤᱫ ᱟᱠᱟᱫᱼᱟ᱾ ᱦᱮᱸ᱾ ᱟᱹᱰᱤ ᱦᱚᱲ ᱜᱮ ᱵᱟᱝᱠᱚ ᱵᱩᱡᱽ ᱟᱠᱟᱫᱼᱟ, ᱟᱨ ᱟᱹᱰᱤ ᱦᱚᱲ ᱠᱚ ᱞᱟᱹᱭᱫᱟ, "ᱩᱱᱠᱩ ᱠᱚ ᱦᱮᱱᱟᱜ ᱠᱚᱣᱟ ᱛᱚ᱾" ᱟᱫᱚ ᱦᱮᱱᱟᱜ ᱠᱚᱣᱟ ᱢᱮᱱᱫᱚ ᱩᱱᱤ ᱫᱚ ᱜᱚᱲᱚ ᱮᱢᱟᱭ ᱦᱩᱭᱩᱜᱼᱟ ᱛᱚ᱾ ᱢᱚᱱᱮ ᱠᱟᱜ ᱢᱮ ᱢᱤᱫᱴᱟᱝ ᱵᱟᱵᱟ ᱨᱮ ᱢᱚᱬᱮ ᱵᱚᱭᱦᱟ ᱜᱤᱫᱽᱨᱟᱹᱢ ᱡᱟᱱᱢᱟᱣ ᱠᱟᱱᱟ, ᱟᱫᱚ ᱟᱢ ᱫᱚ ᱵᱟᱵᱟ ᱫᱟᱹᱠᱤᱞ ᱢᱟᱱᱮ ᱵᱟᱹᱦᱩ ᱟᱱᱟᱢ ᱜᱤᱫᱽᱨᱟᱹ ᱯᱤᱫᱽᱨᱟᱹ ᱟᱫᱚ ᱵᱟᱵᱟ ᱜᱮᱢ ᱠᱚᱭᱚᱜ ᱠᱟᱱᱟ, ᱛᱤᱥᱮ ᱨᱳᱡᱽᱜᱟᱨ ᱠᱚ ᱤᱧ ᱠᱟᱱᱟ ᱟᱨ ᱤᱧ ᱨᱮᱱ ᱜᱤᱫᱽᱨᱟᱹ ᱯᱤᱫᱽᱨᱟᱹ ᱤᱧᱮ ᱡᱚᱢ ᱠᱟᱛᱮ ᱵᱚᱨᱢᱚᱰᱟᱝ ᱞᱮ ᱥᱟᱸᱰᱟᱝ ᱠᱚᱣᱟ᱾ ᱟᱫᱚ ᱚᱱᱟ ᱞᱟᱹᱜᱤᱫ ᱠᱟᱱᱟ ᱵᱟᱵᱟ ᱜᱤᱫᱽᱨᱟᱹ ᱟᱠᱟᱫ ᱯᱮᱭᱟᱭ? ᱦᱮᱸ? ᱛᱟᱦᱞᱮ ᱡᱟᱦᱟᱸᱭ ᱠᱚᱠᱚ ᱞᱟᱦᱟ ᱟᱠᱟᱱ ᱛᱟᱵᱚᱱᱟ, ᱩᱱᱠᱩ ᱫᱚ ᱱᱚᱛᱮ ᱠᱷᱚᱱ ᱦᱚᱸᱛᱚ ᱥᱟᱯᱳᱨᱴ ᱵᱚᱱ ᱮᱢᱟ ᱠᱚ ᱦᱩᱭᱩᱜᱼᱟ᱾ ᱦᱮᱸ? ᱥᱮ ᱛᱚ ᱵᱚᱴᱷᱮ ᱠᱟᱱ ᱜᱮᱭᱟ᱾ ᱦᱮᱸ᱾ ᱟᱫᱚ ᱱᱚᱜᱼᱚᱭ ᱤᱧ ᱫᱚ ᱛᱮᱦᱮᱧ ᱦᱟᱱᱟ 1985 ᱥᱟᱞ ᱠᱷᱚᱱ ᱱᱚᱣᱟ ᱜᱚᱵᱮᱥᱚᱱᱟᱧ ᱫᱷᱩᱨᱟᱹᱣ ᱠᱟᱱᱟ᱾ ᱤᱧ ᱵᱟᱲᱟᱭ ᱠᱟᱱ ᱛᱟᱦᱮᱱᱟ ᱢᱤᱫ ᱫᱤᱱ ᱦᱤᱞᱳᱜ ᱥᱟᱱᱛᱟᱲᱟᱜ ᱱᱚᱣᱟ ᱫᱷᱚᱨᱚᱢ ᱱᱤᱭᱮ ᱚᱵᱚᱠᱠᱷᱚᱭ ᱦᱩᱭᱩᱜᱼᱟ᱾ ᱦᱮᱸ᱾ ᱟᱫᱚ ᱩᱱᱟᱹᱜ ᱤᱧ ᱠᱷᱮᱯᱟ ᱠᱚ ᱢᱤᱛᱟᱹᱧ ᱠᱟᱱ ᱛᱟᱦᱮᱱᱟ᱾ ᱱᱤᱛᱚᱜ ᱦᱚᱸ ᱠᱤᱪᱷᱩ ᱠᱤᱪᱷᱩ ᱟᱞᱮ ᱮᱞᱟᱠᱟ ᱨᱮᱫᱚ ᱠᱚ ᱢᱮᱱ ᱜᱮᱭᱟ ᱠᱚ᱾ ᱦᱮᱸ, ᱟᱫᱚ ᱤᱧ ᱪᱟᱹᱠᱨᱤ ᱡᱚᱭᱮᱱ ᱠᱟᱛᱮ ᱰᱟᱭᱨᱮᱠᱴ ᱵᱟᱠᱚ ᱢᱮᱱ ᱫᱟᱲᱮᱭᱟᱹᱧ ᱠᱟᱱᱟ᱾ ᱟᱨ ᱵᱟᱱᱟᱢ ᱫᱚᱧ ᱚᱰᱚᱠᱚᱜ ᱜᱮᱭᱟ᱾ ᱪᱟᱹᱠᱨᱤ ᱧᱟᱢ ᱠᱟᱛᱮ ᱨᱮᱦᱚᱸ ᱵᱟᱝ᱾ ᱚᱱᱟ ᱫᱚᱠᱚ ᱞᱟᱹᱭᱟ, ᱚᱱᱟ ᱫᱚ ᱠᱚᱢ ᱩᱭᱦᱟᱹᱨᱟᱱ ᱦᱚᱲ ᱚᱱᱟ ᱠᱚ ᱞᱟᱹᱭᱟ ᱡᱮ ᱱᱤᱭᱟᱹ ᱠᱷᱮᱯᱟ ᱜᱮᱭᱟ ᱥᱮ ᱱᱩᱠᱩ ᱠᱚ ᱪᱮᱫᱟᱜ ᱪᱚᱠᱚ ᱱᱚᱝᱠᱟᱭᱮᱫᱟ ᱚᱱᱠᱟᱭᱮᱫᱟ ᱠᱚ᱾ ᱟᱫᱚ ᱜᱟᱹᱦᱤᱨ ᱥᱮᱫ ᱛᱚ ᱟᱨ ᱵᱟᱹᱱᱩᱜ ᱜᱮᱭᱟ᱾ ᱦᱮᱸ, ᱩᱱᱤ ᱜᱟᱹᱦᱤᱨ ᱩᱭᱦᱟᱹᱨ ᱨᱮ ᱛᱟᱦᱮᱱ ᱦᱮᱸ ᱛᱚ ᱚᱱᱟ ᱫᱚ ᱴᱟᱠᱟ ᱛᱮ ᱚᱠᱟ ᱴᱷᱮᱱ ᱢᱩᱱᱤᱥᱮ ᱠᱷᱟᱴᱟᱜ ᱠᱟᱱᱟ, ᱴᱟᱠᱟ ᱛᱮ ᱚᱠᱟ ᱴᱷᱮᱱ ᱪᱟᱹᱠᱨᱤ ᱧᱩᱛᱩᱢ ᱛᱮ ᱢᱩᱱᱤᱥᱮ ᱠᱷᱟᱴᱟᱜ ᱠᱟᱱᱟ, ᱴᱟᱠᱟ ᱛᱮ ᱚᱠᱟ ᱴᱷᱮᱱ ᱠᱳᱢᱯᱟᱱᱤ ᱴᱷᱮᱱ ᱠᱟᱹᱢᱤ ᱧᱩᱛᱩᱢ ᱛᱮ ᱢᱩᱱᱤᱥᱮ ᱠᱷᱟᱴᱟᱜ ᱠᱟᱱᱟ, ᱩᱱᱤ ᱫᱚ ᱟᱫᱚ ᱪᱮᱫ ᱟᱫᱚ ᱡᱟᱹᱛᱤ ᱫᱷᱚᱨᱚᱢ ᱫᱚᱭ ᱩᱭᱦᱟᱹᱨ ᱫᱟᱲᱮᱭᱟᱜᱼᱟ? ᱩᱭᱦᱟᱹᱨ ᱨᱮᱱᱟᱜ ᱚᱯᱥᱚᱨ ᱜᱮ ᱵᱟᱭ ᱧᱟᱢᱟ᱾ ᱟᱫᱚ ᱜᱷᱚᱴᱚᱱᱟ ᱦᱩᱭᱩᱜ ᱠᱟᱱᱟ ᱪᱤᱠᱟᱹ, ᱟᱵᱚ ᱱᱚᱜᱼᱚᱭ ᱟᱹᱛᱩ ᱚᱲᱟᱜ ᱠᱚᱨᱮ ᱡᱟᱦᱟᱸ ᱵᱚᱱ ᱵᱚᱥᱚᱵᱟᱥ ᱮᱫᱟ, ᱦᱮᱸ, ᱦᱮᱸ, ᱦᱮᱸ᱾ ᱮᱵᱚᱝ ᱵᱟᱡᱟᱨ ᱥᱟᱦᱟᱨ ᱠᱚᱨᱮ ᱡᱟᱦᱟᱸᱭ ᱜᱮ ᱦᱮᱱᱟᱜ ᱠᱚ, ᱦᱮᱸ, ᱦᱮᱸ, ᱦᱮᱸ᱾ ᱟᱫᱚ ᱱᱚᱜᱼᱚᱭ ᱟᱹᱛᱩ ᱚᱲᱟᱜ ᱨᱮ ᱦᱮᱸ᱾ ᱚᱱᱟ 5% ᱦᱚᱸ ᱫᱷᱚᱨᱚᱢ ᱠᱚᱨᱚᱢ ᱟᱛᱮ ᱪᱤᱱᱛᱟᱹ ᱩᱭᱦᱟᱹᱨ ᱵᱷᱟᱵᱽᱱᱟ ᱠᱷᱩᱵ ᱠᱚᱢ ᱜᱮ ᱦᱚᱲ ᱦᱮᱱᱟᱜ ᱠᱚᱣᱟ᱾ ᱫᱷᱚᱨᱚᱢ ᱨᱮᱱᱟᱜ, ᱟᱵᱚ ᱥᱟᱹᱨᱤ ᱫᱷᱚᱨᱚᱢ ᱨᱮᱱᱟᱜ ᱠᱮᱞᱟᱥ ᱜᱮ ᱵᱟᱹᱱᱩᱜᱼᱟ᱾ ᱦᱮᱸ, ᱵᱟᱹᱱᱩᱜᱼᱟ, ᱵᱟᱹᱱᱩᱜᱼᱟ, ᱵᱟᱹᱱᱩᱜᱼᱟ᱾ ᱦᱮᱸ, ᱵᱚᱪᱷᱚᱨ ᱫᱤᱱ ᱨᱮ ᱵᱟᱦᱟ ᱨᱮ ᱡᱟᱦᱮᱨ ᱨᱮᱢ ᱪᱟᱞᱟᱣᱱᱟ, ᱥᱤᱢ ᱥᱚᱲᱮ ᱵᱚᱦᱚᱜ ᱠᱚᱢ ᱡᱚᱢ ᱵᱟᱲᱟ ᱠᱮᱫᱟ ᱟᱨ ᱚᱲᱟᱜ ᱮᱢ ᱪᱩᱯᱤ ᱜᱩᱲᱤ ᱠᱟᱛᱮᱢ ᱵᱚᱞᱚᱭᱮᱱᱟ᱾ ᱦᱮᱸ, ᱵᱚᱞᱚᱭᱮᱱᱟ᱾ ᱦᱮᱸ, ᱟᱫᱚ ᱚᱸᱰᱮ ᱡᱮ ᱪᱮᱫ ᱡᱤᱱᱤᱥ ᱠᱟᱱᱟ, ᱦᱮᱸ᱾ ᱪᱮᱫ ᱡᱤᱱᱤᱥ ᱠᱟᱱᱟ? ᱦᱮᱸ᱾ ᱱᱚᱜᱼᱚᱭ ᱱᱚᱰᱮ ᱫᱚᱵᱚᱱ ᱥᱟᱞᱮ ᱠᱤ ᱥᱟᱞᱮ ᱦᱚᱭᱛᱳ ᱵᱚᱱ ᱵᱚᱸᱜᱟ ᱵᱩᱨᱩᱭᱮᱫᱟ ᱟᱨᱠᱤ᱾ ᱦᱮᱸ, ᱟᱵᱚ ᱫᱚ ᱟᱹᱰᱤ ᱩᱛᱟᱹᱨ ᱥᱟᱞᱮ ᱦᱮᱱᱟᱜ ᱛᱟᱵᱚᱱᱟ ᱛᱚ᱾ ᱦᱮᱸ, ᱦᱮᱸ, ᱦᱮᱸ᱾ ᱦᱮᱸ, ᱟᱫᱚ ᱵᱚᱸᱜᱟ ᱵᱩᱨᱩ ᱠᱟᱛᱮ, ᱦᱮᱸ, ᱦᱩᱭᱩᱜ ᱠᱟᱱᱟ, ᱦᱩᱭᱩᱜ ᱠᱟᱱᱟ ᱟᱨᱠᱤ᱾ ᱟᱫᱚ ᱦᱮᱸ, ᱦᱩᱭᱱᱟ, ᱛᱮᱦᱮᱧ ᱫᱚ ᱢᱟᱜᱽ ᱥᱤᱢ ᱠᱚ ᱡᱚᱢ ᱠᱮᱫ ᱠᱚᱣᱟ᱾ ᱦᱮᱸ, ᱦᱮᱸ, ᱟᱸᱜᱟᱲᱤᱭᱟᱹ ᱠᱚ ᱡᱚᱢ ᱠᱮᱫ ᱠᱚᱣᱟ᱾ ᱟᱫᱚ ᱱᱚᱜᱼᱚᱭ ᱡᱮ ᱡᱚᱢ ᱠᱮᱫ ᱠᱚᱣᱟ ᱠᱚ, ᱟᱫᱚ ᱪᱮᱫᱟᱜ ᱡᱚᱢ ᱦᱩᱭᱱᱟ, ᱱᱚᱣᱟ ᱨᱮᱱᱟᱜ ᱛᱟᱛᱯᱚᱨᱡᱚ ᱪᱮᱫ? ᱦᱮᱸ, ᱦᱮᱸ᱾ ᱱᱚᱣᱟ ᱨᱮᱱᱟᱜ ᱥᱟᱱᱟᱢ ᱦᱚᱲ ᱫᱚ ᱵᱟᱵᱚᱱ ᱵᱟᱲᱟᱭᱟ᱾ ᱟᱫᱚ ᱮᱢᱚᱱ ᱦᱚᱸ ᱦᱮᱱᱟᱜᱼᱟ, ᱡᱟᱦᱟᱸᱭ ᱛᱚ ᱵᱚᱸᱜᱟᱭᱮᱫ ᱛᱟᱵᱚᱱᱟ, ᱩᱱᱤ ᱦᱚᱸ ᱚᱱᱟ ᱨᱮᱱᱟᱜ ᱛᱟᱛᱯᱚᱨᱡᱚ ᱵᱟᱭ ᱵᱟᱲᱟᱭᱟ᱾ ᱩᱱᱤ ᱦᱚᱸᱭ ᱵᱟᱲᱟᱭᱟ ᱡᱮ ᱢᱟᱹᱡᱷᱤ ᱦᱚᱸ ᱦᱚᱭᱛᱳ, ᱢᱟᱹᱡᱷᱤ ᱟᱭᱳ ᱵᱟᱵᱟ ᱠᱚ ᱜᱚᱡ ᱞᱮᱱᱠᱷᱟᱱ ᱵᱷᱟᱸᱰᱟᱱ ᱥᱚᱢᱚᱭ ᱯᱩᱥᱤ ᱦᱟᱹᱨᱩᱵ ᱠᱚ ᱦᱩᱭᱩᱜᱼᱟ᱾ ᱦᱮᱸ, ᱯᱩᱥᱤ ᱦᱟᱹᱨᱩᱵ ᱠᱚ ᱦᱩᱭᱩᱜᱼᱟ᱾ ᱵᱟᱠᱷᱟᱱ ᱵᱚᱸᱜᱟ ᱵᱟᱝ ᱜᱟᱱᱚᱜᱼᱟ, ᱵᱷᱟᱸᱰᱟᱱ ᱵᱟᱝ ᱜᱟᱱᱚᱜᱼᱟ᱾ ᱦᱮᱸ᱾ ᱟᱫᱚ ᱚᱱᱮ ᱚᱱᱠᱟ ᱪᱟᱞᱟᱜ ᱠᱟᱱ ᱛᱟᱵᱚᱱᱟ᱾ ᱱᱚᱜᱼᱚ ᱱᱚᱝᱠᱟ ᱵᱮᱥᱤ ᱱᱤᱝᱠᱟᱹ ᱛᱮᱫᱚ ᱟᱹᱰᱤ ᱛᱮᱵᱚᱱ ᱛᱟᱭᱚᱢ ᱟᱠᱟᱱᱟ ᱟᱨᱠᱤ᱾ ᱦᱮᱸ, ᱦᱮᱸ᱾ ᱱᱚᱣᱟ ᱨᱮᱱᱟᱜ ᱜᱚᱵᱷᱤᱨᱚᱛᱟ ᱥᱮ ᱱᱩᱱᱟᱹᱜ ᱵᱟᱹᱱᱩᱜ ᱵᱚᱱᱟ᱾ ᱟᱫᱚ ᱡᱩᱫᱤᱭᱳ ᱱᱚᱜᱼᱚᱭ ᱪᱷᱟᱹᱴᱭᱟᱹᱨ, ᱵᱷᱟᱸᱰᱟᱱ, ᱱᱚᱣᱟ ᱠᱚᱨᱮ ᱡᱩᱫᱤᱭᱳ ᱵᱤᱱᱛᱤ ᱵᱟᱠᱷᱮᱲ ᱦᱩᱭᱩᱜ ᱠᱟᱱ ᱨᱮᱦᱚᱸ, ᱚᱱᱛᱮ ᱫᱚ ᱟᱫᱚ ᱡᱚᱠᱷᱚᱱ ᱜᱮ ᱦᱚᱭᱛᱳ ᱵᱷᱟᱸᱰᱟᱱ ᱥᱚᱢᱚᱭ ᱠᱚ ᱤᱭᱟᱹ ᱵᱤᱱᱛᱤ ᱦᱚᱲ, ᱟᱸᱡᱚᱢ ᱦᱚᱲ ᱵᱟᱹᱱᱩᱜ ᱠᱚᱣᱟ᱾ ᱦᱮᱸ, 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 ᱦᱮᱸ᱾ ᱟᱫᱚ ᱱᱮᱛᱟᱨ ᱫᱚ ᱦᱟᱱᱮ ᱚᱨᱠᱮᱥᱴᱨᱟ ᱢᱚᱨᱠᱮᱥᱴᱨᱟᱭ ᱫᱟᱠᱚ, ᱦᱤᱨᱤ ᱯᱷᱤᱨᱤᱭ ᱫᱟᱠᱚ, ᱵᱷᱟᱸᱰᱟᱱᱚᱜ ᱠᱟᱱᱟ ᱡᱟᱦᱟᱸᱭ ᱛᱚ ᱠᱤᱥᱟᱹᱬ ᱧᱚᱜ ᱜᱮᱭᱟ ᱥᱮ ᱱᱤᱝᱠᱟᱹ ᱜᱮ ᱯᱚᱭᱥᱟᱭ ᱮᱢ ᱫᱟᱲᱮᱭᱟᱜᱼᱟ᱾ ᱟᱫᱚ ᱚᱱᱟ, ᱱᱚᱣᱟ ᱵᱷᱟᱸᱰᱟᱱ ᱨᱮᱱᱟᱜ ᱡᱮ ᱛᱮᱛᱮᱫ ᱛᱮᱫ ᱫᱚ ᱟᱫᱚ ᱢᱟᱱᱮ ᱟᱥᱚᱞ ᱨᱟᱥᱟ ᱛᱮᱫ ᱫᱚ ᱦᱤᱲᱤᱧ ᱮᱱᱟ᱾ ᱦᱮᱸ, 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 ᱦᱮᱸ᱾ ᱦᱮᱸ, ᱦᱤᱲᱤᱧ ᱮᱱᱟ᱾ ᱛᱚᱵᱮ ᱡᱟᱠ, ᱱᱤᱛᱚᱜ ᱫᱚ ᱪᱤᱱᱛᱟᱹ ᱵᱟᱹᱱᱩᱜᱼᱟ, ᱟᱵᱚᱣᱟᱜ ᱥᱟᱹᱨᱤ ᱫᱷᱚᱨᱚᱢ ᱠᱳᱰ ᱮ ᱧᱟᱢ ᱜᱮᱭᱟ, ᱮᱠᱫᱚᱢ ᱥᱟᱹᱨᱤ ᱫᱷᱚᱨᱚᱢ ᱥᱟᱹᱨᱤ ᱯᱟᱹᱛᱭᱟᱹᱣ᱾ ᱦᱮᱸ᱾ ᱱᱚᱜᱼᱚᱭ ᱛᱚ, ᱱᱚᱜᱼᱚᱭ 30 ᱛᱟᱹᱨᱤᱠᱷ ᱨᱮ ᱩᱱᱠᱩ ᱠᱚ ᱵᱚᱱᱫ ᱠᱮᱫᱟ ᱠᱚ᱾ ᱤᱧ ᱢᱮᱛᱟ ᱠᱚ ᱠᱟᱱᱟ, ᱟᱞᱚᱯᱮ ᱵᱤᱵᱷᱨᱟᱱᱛᱤᱜ ᱛᱟᱵᱚᱱᱟ᱾ ᱦᱮᱸ, ᱫᱚᱢᱮ ᱛᱚ ᱥᱟᱲᱟ ᱵᱟᱭ ᱧᱟᱢ ᱟᱠᱟᱫ ᱛᱟᱠᱚᱣᱟ᱾ ᱵᱟᱝ, ᱵᱟᱝ, ᱫᱚᱢᱮ ᱥᱟᱲᱟ, ᱩᱱᱠᱩ ᱫᱚ ᱥᱟᱱᱛᱟᱲ ᱜᱮᱠᱚ ᱟᱹᱫᱤᱵᱟᱹᱥᱤᱜ ᱠᱟᱱᱟ, ᱥᱟᱱᱛᱟᱲ ᱠᱚ ᱥᱟᱨᱱᱟ ᱫᱷᱚᱨᱚᱢᱚᱜ ᱠᱟᱱᱟ, ᱥᱟᱱᱛᱟᱲ ᱠᱚ ᱠᱷᱨᱤᱥᱴᱟᱱᱚᱜ ᱠᱟᱱᱟ, ᱥᱟᱱᱛᱟᱲ ᱠᱚ ᱯᱚᱭᱥᱟ ᱮᱢ ᱠᱟᱛᱮ ᱛᱚ, ᱯᱚᱭᱥᱟ ᱞᱳᱵᱷ ᱛᱮ ᱚᱱᱟ ᱫᱚᱠᱚ ᱠᱚᱨᱟᱣ ᱛᱮᱠᱚ ᱵᱟᱫᱽᱫᱷᱚᱜ ᱠᱟᱱᱟ᱾ ᱦᱮᱸ, ᱦᱮᱸ, ᱦᱮᱸ᱾ ᱯᱚᱭᱥᱟ ᱮᱢ ᱠᱟᱛᱮ ᱠᱚ ᱤᱫᱤᱭᱮᱫ ᱠᱚᱣᱟ ᱦᱚᱲ᱾ ᱦᱮᱸ, ᱦᱮᱸ, ᱦᱮᱸ᱾ ᱦᱮᱸ᱾ ᱟᱫᱚ ᱢᱩᱴᱷᱮ ᱜᱮ, ᱪᱮᱛᱟᱱ ᱜᱮ᱾ ᱵᱟᱠᱷᱟᱱ ᱯᱚᱭᱥᱟ ᱵᱟᱭ ᱧᱟᱢᱟ ᱛᱚ᱾ ᱚᱱᱟ ᱫᱚ ᱵᱤᱡᱽᱱᱮᱥ ᱦᱩᱭ ᱠᱟᱱᱟ᱾ ᱵᱤᱡᱽᱱᱮᱥ᱾ ᱵᱤᱡᱽᱱᱮᱥ᱾ ᱠᱤᱱᱛᱩ ᱡᱟᱦᱟᱸᱭ ᱫᱷᱚᱨᱚᱢ ᱟᱛᱮ ᱪᱚᱨᱪᱟ ᱮᱫᱟ, ᱜᱚᱵᱷᱤᱨ ᱟᱛᱮ ᱡᱟᱦᱟᱸᱭ ᱦᱮᱱᱟᱜ ᱛᱟᱭᱟ, ᱩᱱᱤ ᱫᱚ ᱵᱟᱭ ᱪᱟᱞᱟᱣ ᱠᱟᱱᱟ᱾ ᱵᱟᱝ᱾ ᱥᱮ ᱵᱟᱭ ᱪᱟᱞᱟᱜᱼᱟ᱾ ᱟᱨ ᱵᱟᱠᱷᱟᱱ ᱠᱚ ᱨᱩᱣᱟᱹᱲ ᱦᱤᱡᱩᱜᱼᱟ᱾ ᱱᱤᱛᱚᱜ ᱛᱚ ᱥᱩᱯᱨᱤᱢ ᱠᱳᱨᱴ ᱮ ᱨᱟᱭ ᱩᱛᱟᱹᱨ ᱠᱟᱫᱟ, ᱫᱷᱚᱨᱢᱟᱱᱛᱚᱨᱤᱛ ᱦᱚᱲ ᱫᱚ ᱚᱱᱟ ᱥᱚᱝᱨᱚᱠᱷᱚᱱ ᱠᱷᱚᱱ ᱵᱟᱹᱛᱤᱞ᱾ ᱤᱭᱩᱱᱤᱯᱷᱚᱨᱢ ᱥᱤᱵᱤᱞ ᱠᱳᱰ ᱨᱮ ᱜᱤᱰᱤᱭᱮᱫ ᱢᱮᱭᱟᱭ ᱦᱟᱸᱜ᱾ ᱦᱳᱭ᱾ ᱛᱟᱦᱞᱮ ᱠᱳᱱᱳ ᱥᱩᱡᱳᱜᱽ ᱥᱩᱵᱤᱫᱷᱟ ᱜᱮ ᱵᱟᱢ ᱧᱟᱢᱟ᱾ ᱦᱮᱸ᱾ ᱱᱤᱛᱚᱜ ᱡᱩᱫᱤ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱵᱟᱭ ᱚᱞᱟ ᱟᱜᱟᱢᱤ ᱫᱤᱱ, ᱦᱮᱸ, ᱛᱚ ᱩᱱᱤ ᱫᱚ ᱚᱱᱟ ᱤᱭᱩᱱᱤᱯᱷᱚᱨᱢ ᱥᱤᱵᱤᱞ ᱠᱳᱰ ᱨᱮᱱᱟᱜ ᱟᱣᱛᱟ ᱨᱮ ᱜᱤᱰᱤ ᱠᱟᱛᱮ ᱚᱸᱰᱮᱱᱟᱜ ᱡᱚᱛᱚ ᱰᱤᱞᱤᱥᱴᱤᱝ ᱠᱟᱛᱮ ᱟᱲᱟᱜᱮ ᱠᱟᱱᱟᱭ ᱦᱟᱸᱜ᱾ ᱦᱮᱸ, ᱦᱮᱸ, ᱢᱟᱱᱮ ᱥᱩᱡᱳᱜᱽ ᱥᱩᱵᱤᱫᱷᱟ ᱜᱮ ᱵᱟᱭ ᱮᱢᱟᱭᱟ᱾ ᱦᱳᱭ᱾ ᱵᱟᱝ, ᱵᱟᱭ ᱮᱢᱟᱢᱟ᱾ ᱦᱮᱸ᱾ ᱠᱟᱨᱚᱱ ᱟᱢ ᱫᱚ ᱩᱞ ᱫᱟᱨᱮ ᱫᱚ ᱩᱞ ᱫᱟᱨᱮ ᱜᱮ ᱢᱮᱛᱟᱜ ᱦᱩᱭᱩᱜ ᱛᱟᱢᱟ, ᱠᱟᱱᱴᱷᱟᱲ ᱫᱟᱨᱮ ᱫᱚ ᱵᱟᱢ ᱢᱮᱱ ᱫᱟᱲᱮᱭᱟᱜᱼᱟ᱾ ᱵᱟᱝ, ᱚᱦᱚᱢ ᱞᱟᱹᱭ ᱠᱮᱭᱟ᱾ ᱦᱮᱸ᱾ ᱚᱱᱟ ᱥᱚᱢᱵᱷᱚᱵ ᱵᱟᱝ ᱠᱟᱱᱟ᱾ ᱦᱮᱸ᱾ ᱛᱟᱦᱞᱮ ᱱᱚᱣᱟ 781 ᱴᱤ ᱟᱹᱫᱤᱵᱟᱹᱥᱤ ᱠᱚ ᱞᱟᱹᱭᱫᱟ, ᱱᱚᱣᱟ ᱫᱚ ᱞᱤᱥᱴ ᱠᱟᱱᱟ, ᱛᱟᱹᱞᱤᱠᱟ ᱠᱟᱱᱟ᱾ ᱦᱮᱸ᱾ ᱛᱚ ᱵᱷᱟᱨᱚᱛ ᱵᱚᱨᱥᱚ ᱨᱮ ᱥᱟᱱᱟᱢ ᱠᱚᱜᱮ ᱛᱚ ᱟᱹᱫᱤᱵᱟᱹᱥᱤ ᱜᱮ, ᱡᱟᱦᱟᱸᱭ ᱜᱮ ᱵᱷᱟᱨᱚᱛ ᱨᱮ ᱵᱟᱥ ᱮᱫᱟ ᱥᱮᱫᱟᱭ ᱠᱷᱚᱱ, ᱩᱱᱤ ᱜᱮᱛᱚ ᱟᱹᱫᱤᱵᱟᱹᱥᱤ ᱫᱚ᱾ ᱦᱮᱸ, ᱥᱮ ᱛᱚ ᱵᱚᱴᱷᱮ ᱠᱟᱱᱟ᱾ ᱛᱟᱦᱞᱮ ᱡᱚᱛᱚ ᱟᱹᱫᱤᱵᱟᱹᱥᱤ ᱠᱤ ᱟᱨ ᱥᱟᱱᱛᱟᱲ ᱠᱟᱱᱟ ᱠᱚ? ᱦᱮᱸ? ᱵᱟᱝ, ᱟᱨ ᱡᱚᱛᱚ ᱵᱷᱟᱥᱟ ᱠᱤ ᱥᱟᱱᱛᱟᱲᱤ ᱵᱷᱟᱥᱟ ᱢᱮᱛᱟᱜᱼᱟ? ᱵᱟᱝ ᱠᱟᱱᱟ᱾ ᱟᱨ ᱡᱚᱛᱚ ᱪᱤᱠᱤ ᱠᱤ ᱟᱨ ᱚᱞ ᱪᱤᱠᱤ ᱢᱮᱛᱟᱜᱼᱟ? ᱦᱮᱸ? ᱛᱟᱦᱞᱮ ᱱᱚᱣᱟ ᱠᱚ ᱰᱤᱯᱷᱟᱨᱮᱱᱥ, ᱟᱵᱚ ᱮᱴᱟᱜ ᱴᱨᱟᱭᱵᱮᱞ ᱯᱤᱯᱚᱞ ᱟᱨ ᱮᱴᱟᱜ ᱱᱩᱠᱩ ᱠᱟᱥᱴ ᱠᱷᱚᱱᱟᱜ, ᱮᱴᱟᱜ ᱡᱟᱹᱛᱤ ᱠᱷᱚᱱᱟᱜ ᱟᱵᱚ ᱟᱹᱰᱤ ᱢᱟᱱᱮ ᱠᱤᱥᱟᱹᱬ ᱡᱟᱹᱛᱤ ᱠᱟᱱᱟ ᱵᱚᱱ᱾ ᱦᱮᱸ᱾ ᱠᱟᱱ ᱛᱚ ᱟᱵᱚ ᱱᱩᱠᱩ ᱮᱱᱛᱮᱫ ᱡᱟᱦᱟᱸ ᱚᱥᱴᱨᱤᱠ ᱠᱷᱚᱱᱟᱜ ᱵᱚᱱ ᱦᱟᱹᱴᱤᱧ ᱮᱱ ᱫᱚ, ᱦᱮᱸ, ᱦᱮᱸ᱾ ᱟᱫᱚ ᱡᱚᱛᱚ ᱦᱚᱲᱟᱜ ᱜᱮᱛᱚ ᱟᱞᱟᱫᱟ ᱟᱞᱟᱫᱟ ᱨᱚᱲ ᱛᱟᱦᱮᱸ ᱠᱟᱱᱟ, ᱪᱤᱠᱤ ᱛᱟᱦᱮᱸ ᱠᱟᱱᱟ, ᱡᱚᱛᱚ ᱜᱮ ᱛᱟᱦᱮᱸ ᱠᱟᱱ ᱛᱟᱠᱚᱣᱟ᱾ ᱦᱮᱸ, ᱦᱮᱸ, ᱦᱮᱸ᱾ ᱟᱫᱚ ᱩᱱᱠᱩ ᱡᱟᱦᱟᱸᱭ ᱠᱚ ᱦᱚᱭᱛᱳ ᱵᱟᱠᱚ ᱥᱚᱪᱮᱛᱚᱱᱟ, ᱤᱱᱠᱟᱹ ᱞᱮᱠᱟ ᱵᱷᱟᱵᱽ ᱩᱱᱠᱩ ᱫᱚ ᱟᱫᱚ ᱵᱚᱱ ᱪᱷᱤᱛᱤᱨ ᱵᱤᱛᱤᱨ ᱮᱱᱟ ᱛᱚ᱾ ᱦᱮᱸ, ᱦᱮᱸ, ᱦᱮᱸ᱾ ᱩᱱᱠᱩ ᱫᱚ ᱟᱫᱚ ᱡᱟᱦᱟᱸ ᱴᱷᱮᱱ ᱟᱣᱛᱟ ᱨᱮᱠᱚ ᱛᱟᱦᱮᱸᱭᱮᱱᱟ, ᱩᱱᱠᱩ ᱫᱚ ᱚᱱᱟ ᱟᱣᱛᱟ ᱨᱮᱜᱮ ᱠᱚ ᱛᱟᱦᱮᱸᱭᱮᱱᱟ, ᱫᱤᱭᱮ ᱟᱠᱚᱣᱟᱜ ᱨᱚᱲ ᱥᱮ ᱟᱠᱚᱣᱟᱜ ᱥᱚᱢᱟᱡᱽ ᱥᱚᱝᱥᱠᱨᱤᱛᱤ ᱟᱫᱚ ᱦᱤᱲᱤᱧ ᱪᱟᱵᱟ ᱠᱮᱫᱟ ᱠᱚ᱾ ᱦᱮᱸ, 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 ᱦᱮᱸ᱾ ᱟᱫᱚ ᱦᱟᱱᱠᱩᱣᱟᱜ ᱞᱮᱠᱟᱭ ᱦᱩᱭᱱᱟ᱾ ᱦᱮᱸ, ᱦᱮᱸ, ᱦᱮᱸ᱾ ᱦᱮᱸ᱾ ᱟᱫᱚ ᱛᱟᱦᱞᱮ ᱟᱫᱚ ᱩᱱᱠᱩ ᱫᱚ ᱠᱤᱱᱛᱩ ᱟᱹᱫᱤᱵᱟᱹᱥᱤ ᱠᱟᱱᱟ ᱛᱚ ᱠᱚ᱾ ᱦᱮᱸ, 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 ᱦᱮᱸ᱾ ᱠᱤᱱᱛᱩ ᱟᱠᱚᱣᱟᱜ ᱡᱟᱦᱟᱸ ᱚᱥᱛᱤᱛᱛᱚ, ᱦᱮᱸ, ᱱᱚᱝᱠᱟᱱᱟᱜ ᱫᱚᱠᱚ ᱦᱤᱲᱤᱧ ᱠᱮᱫᱟ᱾ ᱠᱤᱱᱛᱩ ᱟᱵᱚᱨᱮᱱ ᱥᱟᱱᱛᱟᱲ ᱡᱟᱦᱟᱸᱭ, ᱦᱮᱸ, ᱦᱮᱸ, ᱥᱟᱱᱛᱟᱲ ᱫᱚ ᱮᱠᱷᱚᱱᱳ ᱚᱱᱟ ᱜᱮ ᱵᱟᱵᱚᱱ ᱦᱤᱲᱤᱧ ᱟᱠᱟᱫ ᱛᱮ, ᱡᱩᱫᱤᱭᱳ ᱨᱮᱸᱜᱮᱡ ᱡᱟᱞᱟᱛᱮ ᱵᱤᱵᱷᱤᱱᱱᱚ ᱦᱟᱱᱛᱮ ᱱᱟᱛᱮ ᱵᱚᱱ ᱪᱷᱤᱛᱤ ᱵᱤᱛᱤ ᱟᱠᱟᱱ ᱨᱮᱦᱚᱸ, ᱦᱮᱸ, ᱦᱮᱸ, ᱦᱮᱸ᱾ ᱢᱮᱱᱠᱷᱟᱱ ᱥᱟᱱᱛᱟᱲᱟᱜ ᱤᱭᱟᱹ ᱫᱚ ᱚᱠᱚ ᱫᱚ ᱦᱮᱱᱟᱜ ᱜᱮᱭᱟ᱾ ᱟᱵᱚᱣᱟᱜ ᱮᱱᱛᱮᱫ ᱡᱟᱦᱟᱸ ᱮᱱᱛᱮᱫ ᱥᱮᱨᱣᱟ ᱟᱹᱨᱤᱪᱟᱹᱞᱤ, ᱦᱤᱨᱤ ᱯᱷᱤᱨᱤ, ᱱᱚᱜᱼᱚ ᱱᱚᱣᱟ ᱠᱚ ᱡᱟᱦᱟᱸ ᱮᱱᱛᱮᱫ, ᱦᱮᱸ, ᱦᱮᱸ, ᱦᱮᱸ᱾ ᱢᱟᱹᱡᱷᱤ, ᱜᱚᱰᱮᱛ, ᱦᱮᱸ, ᱦᱮᱸ, ᱱᱤᱝᱠᱟᱹ ᱪᱷᱟᱹᱴᱭᱟᱹᱨ, ᱵᱷᱟᱸᱰᱟᱱ, ᱱᱚᱜᱼᱚᱭ ᱡᱮ ᱱᱚᱣᱟ ᱠᱚ ᱡᱟᱦᱟᱸ ᱦᱮᱱᱟᱜ ᱜᱮᱛᱟ ᱵᱚᱱᱟ, ᱦᱮᱸ, ᱦᱮᱸ, ᱦᱮᱸ᱾ ᱵᱟᱵᱚᱱ ᱤᱭᱟᱹ ᱵᱟᱝ ᱟᱫᱚᱜᱼᱟ᱾ ᱟᱫᱚ ᱵᱟᱝ ᱟᱫᱚᱜᱼᱟ᱾ ᱡᱚᱛᱚ ᱜᱮ ᱠᱤᱥᱟᱹᱬ ᱟᱵᱚ ᱴᱤᱠᱟᱹᱣ ᱦᱮᱱᱟᱜ ᱵᱚᱱᱟ᱾ ᱦᱮᱸ᱾ ᱟᱨ ᱮᱴᱟᱜ ᱠᱚᱣᱟᱜ ᱫᱚ ᱪᱟᱵᱟ ᱟᱠᱟᱱᱟ᱾ ᱱᱤᱛᱚᱜ ᱦᱩᱭᱩᱜ ᱠᱟᱱᱟ ᱥᱟᱱᱛᱟᱲ ᱜᱮ ᱪᱮᱫ ᱪᱮᱫ ᱢᱟᱫᱽᱨᱤ ᱢᱮᱱᱟᱜ ᱛᱟᱵᱚᱱ ᱛᱮ ᱥᱟᱱᱛᱟᱲ ᱵᱟᱵᱚᱱ ᱟᱫ ᱪᱟᱵᱟᱜ ᱠᱟᱱᱟ, ᱚᱱᱟ ᱜᱮ ᱴᱷᱤᱠᱟᱹ ᱵᱩᱴᱟᱹ ᱵᱟᱠᱚ ᱵᱟᱲᱟᱭ ᱦᱚᱛᱮᱡ ᱛᱮᱜᱮ ᱦᱟᱱᱛᱮ ᱱᱟᱛᱮᱜ ᱠᱟᱱᱟ ᱠᱚ᱾ ᱦᱮᱸ, ᱚᱱᱟ ᱦᱚᱛᱮᱡ ᱛᱮ ᱱᱚᱜᱼᱚ ᱱᱩᱠᱩ ᱡᱟᱦᱟᱸᱭ ᱠᱚ ᱥᱟᱨᱱᱟ ᱯᱷᱟᱨᱱᱟ ᱠᱚ ᱞᱟᱹᱭ ᱮᱫᱟ, ᱦᱮᱸ, ᱦᱮᱸ᱾ ᱟᱫᱚ ᱚᱱᱠᱟ ᱞᱮᱠᱟᱱ ᱚᱱᱟ ᱠᱚᱫᱚ ᱦᱚᱭᱛᱳ ᱩᱱᱠᱩ ᱫᱚ ᱵᱟᱝ ᱠᱚ ᱫᱤᱥᱟᱹᱭᱮᱫᱟ ᱥᱮ ᱚᱱᱠᱟ ᱞᱮᱠᱟᱱ ᱠᱟᱨᱵᱟᱨ ᱦᱚᱸ ᱵᱟᱹᱱᱩᱜ ᱛᱟᱠᱚᱣᱟ᱾ ᱦᱮᱸ, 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 ᱦᱮᱸ᱾ ᱦᱮᱸ, ᱚᱱᱟ ᱦᱚᱛᱮᱡ ᱛᱮ ᱚᱱᱟᱭ ᱢᱮᱱᱫᱟ ᱟᱨᱠᱤ᱾ ᱦᱮᱸ᱾ ᱦᱮᱸ, ᱦᱮᱸ, ᱦᱮᱸ᱾ ᱦᱮᱸ᱾ ᱟᱵᱚ ᱡᱮᱢᱚᱱ ᱚᱱᱟ ᱟᱵᱚᱨᱮᱱ ᱜᱮ ᱟᱨᱠᱤ, ᱦᱮᱸ, ᱦᱮᱸ᱾ ᱱᱚᱣᱟ ᱮᱱᱛᱮᱫ ᱱᱩᱠᱩ ᱥᱟᱹᱨᱤ ᱫᱷᱚᱨᱚᱢ ᱥᱟᱱᱛᱟᱲ ᱜᱮ᱾ ᱦᱮᱸ, ᱦᱮᱸ, ᱦᱮᱸ᱾ ᱱᱚᱣᱟ ᱩᱱᱫᱚ ᱢᱟᱱᱮ ᱞᱟᱦᱟ ᱧᱚᱜ ᱡᱩᱜᱽ ᱨᱮᱱ ᱱᱩᱠᱩ ᱡᱟᱦᱟᱸᱭ ᱱᱟᱢᱟᱞ ᱠᱟᱪᱷᱟᱲ ᱨᱮ ᱡᱟᱦᱟᱸᱭ ᱠᱚ ᱵᱚᱥᱚᱵᱟᱥ ᱟᱠᱟᱫ ᱛᱟᱦᱮᱸᱫ, ᱦᱮᱸ, ᱦᱮᱸ᱾ ᱩᱱᱠᱩ ᱦᱚᱸ ᱚᱱᱠᱟ ᱠᱟᱛᱮ ᱠᱚ ᱪᱟᱞᱟᱜ ᱠᱟᱱᱟ᱾ ᱟᱫᱚ ᱦᱟᱸᱰᱮ ᱱᱟᱰᱮ ᱦᱚᱲ ᱟᱛᱮ ᱠᱚ ᱡᱟᱣᱨᱟ ᱟᱫᱚ ᱟᱠᱟᱱᱟ, ᱦᱟᱸᱰᱮ ᱱᱟᱰᱮ ᱨᱮᱱ ᱦᱚᱲ ᱠᱤ ᱟᱨ ᱫᱷᱚᱨᱚᱢᱮ ᱩᱨᱩᱢ ᱫᱟᱲᱮᱭᱟᱜᱼᱟ? ᱩᱱᱤ ᱞᱟᱡ ᱫᱷᱚᱨᱚᱢ ᱩᱨᱩᱢ ᱛᱮᱜᱮ ᱴᱟᱭᱤᱴ ᱟᱠᱟᱱᱟ᱾ ᱦᱮᱸ, ᱢᱚᱱᱮ ᱠᱟᱜ ᱵᱤᱱ ᱱᱟᱢᱟᱞ ᱠᱟᱪᱷᱟᱲ ᱡᱮ ᱚᱲᱟᱜ ᱥᱤᱧ ᱵᱟᱹᱜᱤ ᱠᱟᱛᱮ ᱪᱟᱞᱟᱜ ᱠᱟᱱᱟ ᱱᱟᱢᱟᱞ ᱠᱟᱪᱷᱟᱲ᱾ ᱪᱟᱞᱟᱜ ᱠᱟᱱᱟ, ᱦᱮᱸ᱾ ᱟᱫᱚ ᱚᱠᱟ ᱢᱩᱥᱞᱟᱹ ᱵᱚᱭᱦᱟ ᱛᱟᱠᱚ ᱚᱲᱟᱜ ᱨᱮ ᱠᱟᱹᱢᱤ ᱠᱟᱱᱟ, ᱵᱟᱝᱜᱟᱞᱤ ᱵᱚᱭᱦᱟ ᱚᱲᱟᱜ ᱨᱮ, ᱟᱫᱚ ᱚᱸᱰᱮ ᱫᱚ ᱫᱷᱚᱨᱢᱚᱭ ᱪᱚᱨᱪᱟ ᱫᱟᱲᱮᱭᱟᱜᱼᱟ? ᱵᱟᱝ, ᱵᱟᱭ ᱪᱚᱨᱪᱟ ᱫᱟᱲᱮᱭᱟᱜᱼᱟ᱾ ᱦᱮᱸ, ᱦᱮᱸ᱾ ᱟᱫᱚ ᱚᱱᱠᱟ ᱠᱟᱛᱮ ᱜᱮᱛᱚ ᱟᱵᱚ ᱫᱚᱵᱚᱱ ᱢᱟᱱᱮ ᱟᱫ ᱪᱟᱵᱟᱜ ᱠᱟᱱᱟ᱾ ᱦᱮᱸ, ᱛᱟᱦᱚᱞᱮ ᱟᱵᱚ ᱦᱟᱹᱲᱩ ᱞᱮᱠᱟ ᱩᱱᱠᱩ ᱨᱮᱱ ᱡᱟᱦᱟᱸᱭ ᱜᱤᱫᱟᱹᱨ ᱠᱚ, ᱩᱱᱠᱩ ᱨᱮᱱ ᱡᱟᱦᱟᱸᱭ ᱜᱤᱫᱟᱹᱨ ᱠᱚᱠᱚ ᱧᱮᱞᱮᱫ ᱠᱚᱣᱟ᱾ ᱪᱮᱛᱟᱱ ᱛᱮᱫᱚ ᱛᱤᱱᱟᱹᱜ ᱪᱮᱦᱨᱟ ᱠᱚ ᱧᱩᱛᱩᱢ ᱠᱟᱜ ᱵᱚᱱᱟ, ᱟᱯᱮ ᱫᱚ ᱟᱹᱫᱤᱵᱟᱹᱥᱤ ᱠᱟᱱᱟ ᱯᱮ, ᱟᱨ ᱱᱚᱛᱮ ᱫᱚ ᱢᱟᱱᱮ ᱩᱯᱚᱡᱟᱹᱛᱤ ᱨᱮᱠᱚ ᱫᱚᱦᱚ ᱟᱠᱟᱫ ᱵᱚᱱᱟ᱾ ᱦᱮᱸ, ᱟᱫᱚ ᱟᱵᱚ ᱦᱚᱸ, ᱟᱵᱚᱨᱮᱱ ᱟᱹᱫᱤᱵᱟᱹᱥᱤ ᱠᱚ ᱟᱹᱰᱤ ᱠᱚ ᱯᱷᱩᱞᱟᱹᱣ ᱜᱚᱫᱚᱜ ᱠᱟᱱᱟ, ᱟᱞᱮ ᱫᱚ ᱟᱹᱫᱤᱵᱟᱹᱥᱤ, ᱦᱮᱸ᱾ ᱢᱟᱱᱮ ᱯᱷᱩᱞᱟᱹᱣ ᱜᱚᱫ ᱠᱟᱵᱚᱱ ᱠᱟᱱᱟ ᱠᱚ ᱧᱩᱛᱩᱢ ᱨᱮ, ᱦᱮᱸ᱾ ᱧᱩᱛᱩᱢ ᱨᱮ, ᱟᱨ ᱱᱚᱛᱮ ᱯᱩᱨᱟᱹ ᱛᱚᱯᱚᱥᱤᱞᱤ ᱩᱯᱚᱡᱟᱹᱛᱤ ᱠᱟᱛᱮ ᱠᱚ ᱟᱲᱟᱜ ᱠᱟᱜ ᱵᱚᱱᱟ᱾ ᱟᱫᱚ ᱡᱚᱛᱚ ᱦᱚᱲ ST ᱢᱟᱱᱮ ᱡᱚᱛᱚ ᱦᱚᱲ ᱠᱚ ᱵᱟᱲᱟᱭᱟ, ᱛᱚᱯᱚᱥᱤᱞᱤ ᱩᱯᱚᱡᱟᱹᱛᱤ ᱫᱚ ᱵᱟᱠᱚ ᱵᱟᱲᱟᱭᱟ, ᱡᱚᱛᱚ ᱦᱚᱲ ᱠᱚ ST ᱢᱟᱱᱮ ᱠᱚ ᱵᱟᱲᱟᱭᱟ ᱟᱹᱫᱤᱵᱟᱹᱥᱤ᱾ ᱦᱮᱸ, ᱟᱹᱫᱤᱵᱟᱹᱥᱤ ᱨᱮᱱᱟᱜ ᱤᱝᱨᱮᱡᱤ ᱚᱨᱛᱷᱚ ᱦᱩᱭᱩᱜ ᱠᱟᱱᱟ ᱤᱱᱰᱤᱡᱤᱱᱤᱭᱟᱥ ᱯᱤᱯᱩᱞ᱾ ᱦᱳᱭ ᱛᱚ᱾ ᱛᱟᱦᱞᱮ ᱤᱱᱰᱤᱡᱤᱱᱤᱭᱟᱥ ᱯᱤᱯᱩᱞ ᱜᱮ ᱵᱟᱠᱚ ᱫᱚᱦᱚ ᱟᱠᱟᱫ ᱵᱚᱱᱟ ᱟᱨ ᱢᱮᱱ ᱫᱟᱵᱚᱱ ᱟᱵᱚ ᱫᱚ ᱤᱱᱰᱤᱡᱤᱱᱤᱭᱟᱥ ᱯᱤᱯᱩᱞ᱾ ᱦᱳᱭ ᱛᱚ᱾ ᱟᱫᱚ ᱚᱱᱟᱛᱮ ᱱᱤᱛᱚᱜ ᱦᱩᱭᱩᱜ ᱠᱟᱱᱟ, ᱢᱟᱱᱮ, all Santal may be category, fell down category scheduled tribe, but all scheduled tribe is not be Santal. ᱥᱟᱱᱟᱢ ᱥᱟᱱᱛᱟᱲ ᱛᱚᱯᱚᱥᱤᱞᱤ ᱩᱯᱚᱡᱟᱹᱛᱤ ST category ᱨᱮ ᱯᱟᱲᱟᱜ ᱠᱟᱱᱟ, ᱢᱮᱱᱠᱷᱟᱱ ᱥᱟᱱᱟᱢ ᱛᱚᱯᱚᱥᱤᱞᱤ ᱩᱯᱚᱡᱟᱹᱛᱤ ᱫᱚ ᱥᱟᱱᱛᱟᱲ ᱵᱟᱝ ᱠᱟᱱᱟ ᱠᱚ᱾ ᱵᱟᱝ, ᱵᱟᱝ, ᱵᱟᱝ ᱠᱟᱱᱟ ᱠᱚ᱾ ᱮᱵᱚᱝ 2003 ᱥᱟᱞ 22 December, which language is included in government, parliament, according the caste of Santal caste, region name is there, but not Munda caste, and not other tribal caste. ᱦᱮᱸ ᱥᱮ? ᱛᱟᱦᱞᱮ ᱮᱴᱟᱜ, ᱦᱮᱸ, ᱛᱟᱦᱞᱮ ᱚᱠᱚᱭ ᱡᱟᱹᱛᱤᱭᱟᱜ ᱦᱚᱸ, ᱚᱠᱚᱭ ᱮᱴᱟᱜ ᱟᱹᱫᱤᱵᱟᱹᱥᱤᱭᱟᱜ ᱵᱷᱟᱥᱟ ᱵᱟᱝ ᱥᱮᱞᱮᱫ ᱟᱠᱟᱱᱟ᱾ ᱵᱟᱝ, ᱥᱟᱱᱛᱟᱲ᱾ ᱦᱮᱸ᱾ ᱮᱠᱫᱚᱢ᱾ So far we are demand according the caste of Santal, religion name is ᱥᱟᱹᱨᱤ ᱫᱷᱚᱨᱚᱢ᱾ ᱦᱮᱸ᱾ ᱤᱧ ᱱᱚᱣᱟ ᱨᱮᱧ ᱪᱟᱞᱟᱜ ᱠᱟᱱ ᱜᱮᱭᱟ, ᱵᱩᱡᱽ ᱫᱟᱢ? ᱦᱮᱸ᱾ ᱤᱧ ᱛᱚ ᱱᱚᱣᱟ ᱠᱚᱨᱮ ᱛᱚ ᱩᱱᱟᱹᱜ ᱥᱩᱡᱳᱜᱽ ᱵᱟᱠᱚ ᱮᱢ ᱠᱟᱫᱤᱧᱟ, ᱵᱩᱡᱽ ᱫᱟᱢ? ᱦᱮᱸ᱾ ᱟᱪᱪᱷᱟ, ᱟᱪᱪᱷᱟ᱾ ᱡᱟᱭᱦᱳᱠ, ᱪᱟᱞᱟᱣ ᱠᱟᱛᱮ ᱱᱤᱡᱮ ᱛᱟᱠᱮ ᱛᱟᱵᱚᱱ ᱢᱮ ᱟᱨ ᱱᱤᱝᱠᱟᱹ ᱞᱮᱠᱟ ᱠᱷᱚᱵᱚᱨ ᱴᱚᱵᱚᱨ ᱞᱟᱹᱭ ᱢᱮ ᱟᱨᱠᱤ᱾ ᱦᱮᱸ, ᱧᱟᱢᱚᱜ ᱜᱮᱭᱟ ᱟᱨᱠᱤ᱾ ᱦᱮᱸ, ᱤᱧ ᱫᱚ ᱧᱮᱞᱟ ᱥᱟᱹᱨᱤ ᱫᱷᱚᱨᱚᱢ ᱥᱟᱹᱨᱤ ᱠᱷᱚᱵᱚᱨᱟᱜ ᱥᱟᱨᱪ ᱢᱟ ᱡᱚᱛᱚᱢ ᱧᱟᱢ ᱛᱤᱧᱟ᱾ ᱦᱳᱭ ᱛᱚ᱾ ᱯᱨᱚᱪᱟᱨ ᱫᱚ ᱠᱚᱱᱴᱤᱱᱤᱭᱩᱧ ᱪᱟᱞᱟᱣ ᱤᱫᱤᱭᱮᱫᱟ᱾ ᱟᱫᱚ ᱯᱨᱮᱠᱴᱤᱠᱮᱞᱤ ᱛᱚ ᱟᱵᱚ ᱛᱚ ᱵᱟᱠᱚ ᱜᱚᱲᱚᱣᱟ᱾ ᱦᱮᱸ, ᱞᱟᱡ ᱵᱟᱧᱪᱟᱣ ᱥᱟᱹᱨᱤ ᱫᱷᱚᱨᱚᱢ ᱨᱮᱜᱮ ᱵᱚᱱ ᱢᱟᱱᱮ ᱡᱮᱨᱟ ᱥᱤᱛᱟᱹᱜ ᱪᱟᱵᱟ ᱟᱠᱟᱱᱟ᱾ ᱦᱮᱸ, ᱦᱮᱸ, ᱦᱮᱸ᱾ ᱟᱫᱚ ᱟᱵᱚ ᱢᱚᱫᱽᱫᱷᱮ ᱨᱮᱠᱚ ᱦᱚᱸ ᱚᱱᱠᱟ ᱞᱮᱠᱟ ᱦᱮᱱᱟᱜ ᱠᱚᱣᱟ᱾ ᱦᱮᱸ, ᱰᱤᱵᱷᱟᱭᱤᱰ ᱮᱱᱰ ᱨᱩᱞ ᱮᱫ ᱵᱚᱱᱟ ᱠᱚ ᱥᱟᱱᱛᱟᱲ ᱥᱟᱱᱛᱟᱲ᱾ ᱵᱤᱵᱷᱤᱱᱱᱚ ᱨᱚᱠᱚᱢ ᱪᱟᱲᱵᱚᱞ ᱥᱟᱵ ᱦᱮᱱᱟᱜ ᱵᱚᱱᱟ ᱟᱵᱚ ᱱᱚᱜᱼᱚᱭ ᱡᱮᱢᱚᱱ ᱤᱧ ᱞᱟᱹᱭᱟᱢ ᱠᱟᱱᱟ, ᱦᱮᱸ ᱥᱮ, 2001 ᱥᱟᱞ ᱨᱮ ᱦᱩᱜᱽᱞᱤ ᱛᱟᱞᱟᱯᱟᱲ, ᱦᱩᱜᱽᱞᱤ ᱛᱟᱞᱟᱯᱟᱲ ᱪᱟᱹᱛ ᱵᱚᱸᱜᱟ ᱨᱮᱱᱟᱜ 3, 4, 5 ᱛᱟᱹᱨᱤᱠᱷ ᱨᱮ, ᱚᱱᱟ ᱮᱯᱨᱤᱞ ᱥᱮ ᱢᱟᱨᱪ ᱠᱟᱱᱟ, ᱱᱚᱜᱼᱚ ᱱᱚᱝᱠᱟ ᱠᱟᱱᱟ, ᱢᱟᱨᱪ ᱮᱯᱨᱤᱞ ᱥᱮ, ᱦᱮᱸ ᱥᱮ? ᱚᱸᱰᱮ ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱱ ᱥᱟᱨᱱᱟ ᱫᱷᱚᱨᱚᱢ ᱠᱚ ᱯᱟᱥᱱᱟᱣ ᱟᱠᱟᱫᱼᱟ, ᱤᱧ ᱴᱷᱮᱱ ᱰᱚᱠᱩᱢᱮᱱᱴᱥ ᱢᱮᱱᱟᱜᱼᱟ᱾ ᱵᱩᱡᱽ ᱫᱟᱢ? ᱟᱨ ᱱᱩᱠᱩ ᱵᱷᱟᱨᱚᱛ ᱡᱟᱠᱟᱛ ᱢᱟᱹᱡᱷᱤ ᱢᱟᱰᱣᱟ ᱜᱮ ᱟᱨᱚ ᱱᱚᱜᱼᱚᱭ ᱱᱤᱛᱚᱜ ᱫᱚ ᱤᱭᱟᱹ ᱱᱤᱛᱟᱹᱭ ᱵᱟᱹᱵᱩᱣᱟᱜ ᱫᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱨᱚᱵᱤᱱ ᱵᱟᱹᱫᱩᱠᱟᱱᱛᱟ ᱟᱹᱫᱤᱵᱟᱹᱥᱤ ᱫᱷᱚᱨᱚᱢ ᱠᱚ ᱯᱟᱥᱱᱟᱣ ᱮᱫᱟ᱾ ᱟᱫᱚ ᱟᱢ ᱫᱚ ᱚᱠᱟ ᱫᱷᱚᱨᱚᱢ ᱨᱮᱢ ᱥᱟᱱᱛᱟᱲ ᱠᱟᱱᱟᱢ, ᱚᱱᱟ ᱜᱮ ᱵᱟᱢ ᱩᱨᱩᱢ ᱟᱠᱟᱱᱟ᱾ ᱦᱮᱸ? ᱦᱟᱹᱛᱤ ᱡᱩᱫᱤ ᱩᱨᱩᱢᱟ, ᱢᱤᱫᱴᱟᱝ ᱤᱧ ᱚᱱᱟ ᱠᱩᱲᱟᱹ ᱠᱩᱲᱤᱭᱟᱹ, ᱠᱩᱵᱟᱹ ᱠᱩᱲᱤᱭᱟᱹ ᱚᱲᱟᱜ ᱠᱷᱚᱱ ᱫᱚᱧ ᱞᱟᱹᱴᱩ ᱜᱮᱭᱟ, ᱛᱟᱦᱞᱮ ᱦᱟᱹᱛᱤ ᱫᱷᱟᱥᱟᱣ ᱜᱚᱫ ᱠᱟᱜ ᱠᱟᱱᱟ, ᱦᱮᱸ? ᱟᱫᱚ ᱟᱢ ᱫᱚ ᱚᱠᱟ ᱡᱟᱹᱛᱤ ᱨᱮᱱ ᱢᱟᱹᱡᱷᱤ ᱠᱟᱱᱟᱢ? ᱫᱤᱥᱚᱢ ᱢᱟᱹᱡᱷᱤ, ᱫᱤᱥᱚᱢ ᱯᱟᱨᱜᱟᱱᱟ, ᱦᱮᱸ, ᱟᱹᱛᱩ ᱢᱟᱹᱡᱷᱤ, ᱟᱹᱛᱩ ᱯᱟᱨᱟᱱᱤᱠ, ᱱᱚᱣᱟ ᱡᱩᱫᱤ ᱵᱟᱢ ᱩᱨᱩᱢᱟ, ᱟᱫᱚ ᱛᱟᱦᱞᱮ ᱟᱢ ᱫᱚ ᱫᱷᱚᱨᱚᱢᱮᱢ ᱩᱨᱩᱢ ᱫᱟᱲᱮᱭᱟᱜᱼᱟ? ᱦᱮᱸ? ᱵᱟᱝ᱾ ᱟᱫᱚ ᱚᱱᱟ ᱦᱚᱛᱮᱡ ᱛᱮ ᱱᱚᱜᱼᱚᱭ ᱟᱫᱚ ᱱᱤᱛᱟᱹᱭ ᱵᱟᱹᱵᱩ ᱟᱹᱫᱤᱵᱟᱹᱥᱤ ᱫᱷᱚᱨᱚᱢ᱾ ᱛᱚ ᱟᱹᱫᱤᱵᱟᱹᱥᱤ ᱫᱷᱚᱨᱚᱢ ᱱᱚᱜᱼᱚᱭ ᱮᱱ ᱦᱤᱞᱳᱜ ᱤᱧᱤᱧ ᱟᱲᱟᱜ ᱟᱠᱟᱫᱟ, ᱮᱱ ᱦᱤᱞᱳᱜ ᱡᱮ ᱦᱤᱞᱳᱜ ᱵᱚᱸᱜᱟ ᱛᱟᱞᱟᱭᱮᱱᱟᱭ, ᱤᱧ ᱤᱭᱩᱴᱩᱵᱽ ᱨᱤᱧ ᱧᱮᱞ ᱮᱫᱟ, ᱡᱚᱛᱚ ᱠᱚᱫᱚ ᱥᱟᱱᱛᱟᱲ ᱠᱚ ᱪᱟᱞᱟᱣ ᱠᱟᱱᱟ᱾ ᱚᱱᱟ ᱛᱮᱜᱮ ᱛᱚ ᱚᱱᱟ ᱠᱟᱢᱟᱨᱵᱚᱱᱫᱤ ᱥᱩᱨ ᱨᱮᱱ ᱦᱚᱲ ᱫᱚ ᱱᱤᱛᱟᱹᱭ ᱵᱟᱠᱚ ᱠᱩᱥᱤᱭᱟᱭᱟ ᱥᱮ ᱵᱟᱠᱚ ᱵᱟᱛᱟᱣᱟᱭᱟ᱾ ᱠᱟᱨᱚᱱ ᱚᱸᱰᱮ ᱥᱟᱹᱫᱷᱩ ᱨᱟᱢᱪᱟᱸᱫᱽ ᱢᱩᱨᱢᱩᱣᱟᱜ ᱟᱹᱛᱩ ᱥᱩᱨ ᱨᱮ ᱛᱚ ᱚᱲᱟᱜ ᱛᱟᱭ ᱛᱚ᱾ ᱦᱮᱸ, ᱦᱮᱸ, ᱦᱮᱸ᱾ ᱠᱟᱨᱚᱱ ᱚᱸᱰᱮ, ᱩᱱᱤ ᱫᱚ ᱚᱸᱰᱮ ᱫᱚ ᱞᱟᱦᱟ ᱠᱷᱚᱱᱟᱜ ᱜᱮ ᱫᱷᱚᱨᱚᱢ ᱟᱠᱷᱲᱟ ᱦᱩᱭᱩᱜ ᱛᱟᱦᱮᱸᱫ ᱠᱟᱢᱟᱨᱵᱚᱱᱫᱤ ᱨᱮ᱾ ᱦᱮᱸ, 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 ᱦᱮᱸ᱾ ᱦᱮᱸ, ᱩᱱᱤ ᱱᱤᱛᱚᱜ ᱦᱮᱱᱟᱭ ᱜᱮᱭᱟ, ᱩᱱᱤ ᱯᱩᱨᱱᱚ ᱪᱚᱱᱫᱨᱚ ᱥᱚᱨᱮᱱ ᱡᱮᱴᱷᱟ᱾ ᱯᱩᱨᱱᱚ ᱪᱚᱱᱫᱨᱚ ᱦᱮᱱᱟᱭ ᱤᱧ ᱫᱚᱢᱮ ᱜᱚᱲᱚ ᱟᱠᱟᱫᱤᱧᱟ᱾ ᱦᱮᱸ᱾ ᱦᱮᱸ, ᱦᱮᱸ, ᱚᱸᱰᱮ ᱜᱚᱲᱚ ᱛᱮ ᱩᱱᱤ ᱮᱠᱷᱚᱱᱮ, ᱚᱱᱟ ᱩᱱᱤᱭᱟᱜ ᱡᱟᱱᱟᱢ ᱢᱟᱦᱟ ᱢᱟᱱᱟᱣ ᱯᱨᱚᱛᱤ ᱥᱮᱨᱢᱟ ᱜᱮ ᱦᱩᱭᱩᱜᱼᱟ᱾ ᱦᱮᱸ, ᱚᱸᱰᱮ᱾ ᱟᱨ ᱮᱵᱚᱝ ᱛᱮᱦᱮᱧ ᱥᱮᱫᱟᱭ ᱠᱷᱚᱱᱟᱜ ᱜᱮ ᱚᱸᱰᱮ ᱫᱚ ᱫᱷᱚᱨᱚᱢ ᱟᱠᱷᱲᱟ ᱦᱩᱭᱩᱜ ᱛᱟᱦᱮᱸᱫ᱾ ᱦᱮᱸ, ᱦᱮᱸ, ᱥᱮᱫᱟᱭ ᱠᱷᱚᱱᱟᱜ ᱜᱮ᱾ ᱱᱚᱣᱟ ᱠᱚ ᱯᱟᱨᱜᱟᱱᱟ ᱯᱷᱟᱨᱜᱟᱱᱟ ᱢᱚᱦᱚᱞ ᱯᱚᱦᱚᱞ ᱥᱮ ᱱᱤᱭᱟᱹ ᱠᱚ ᱪᱮᱫ ᱦᱚᱸ ᱟᱹᱣᱨᱤ ᱞᱟᱦᱟᱜ ᱨᱮᱜᱮ᱾ ᱦᱮᱸ, ᱦᱮᱸ, ᱪᱮᱫ ᱦᱚᱸ ᱵᱟᱝ ᱦᱩᱭᱩᱜ ᱛᱟᱦᱮᱸᱫ, ᱠᱤᱱᱛᱩ ᱚᱸᱰᱮ ᱫᱚ ᱫᱷᱚᱨᱚᱢ ᱟᱠᱷᱲᱟ ᱦᱩᱭᱩᱜ ᱛᱟᱦᱮᱸᱫ᱾ ᱦᱮᱸ, ᱦᱮᱸ, ᱦᱮᱸ᱾ ᱢᱤᱫ ᱧᱤᱫᱟᱹ ᱦᱩᱭᱩᱜ ᱛᱟᱦᱮᱸᱫ᱾ ᱦᱮᱸ, ᱠᱟᱨᱚᱱ ᱚᱸᱰᱮ ᱦᱩᱭᱩᱜ ᱠᱟᱱᱟ ᱵᱤᱥᱥᱚ ᱠᱚᱵᱤ ᱟᱵᱚᱨᱮᱱ ᱥᱟᱹᱫᱷᱩ ᱨᱟᱢᱪᱟᱸᱫᱽ ᱢᱩᱨᱢᱩ ᱜᱚᱢᱠᱮ ᱛᱟᱦᱮᱸ ᱞᱮᱱᱟ᱾ ᱦᱳᱭ᱾ ᱩᱱ ᱫᱚ 77 ᱥᱟᱞ ᱢᱟᱲᱟᱝ ᱚᱱᱟ ᱠᱷᱚᱱᱟᱜ ᱚᱸᱰᱮ ᱦᱩᱭᱩᱜ ᱛᱟᱦᱮᱸᱫ᱾ ᱦᱮᱸ᱾ ᱟᱪᱪᱷᱟ, ᱱᱚᱰᱮ ᱡᱮᱢᱚᱱ ᱟᱞᱮ ᱵᱟᱱᱫᱟᱱ ᱨᱮ, ᱤᱧ ᱱᱚᱣᱟ ᱯᱨᱚᱛᱮᱠ ᱵᱚᱪᱷᱚᱨ ᱟᱱᱛᱚᱨᱡᱟᱛᱤᱠ ᱥᱟᱹᱨᱤ ᱫᱷᱚᱨᱚᱢ ᱜᱩᱨᱩ ᱪᱟᱸᱫᱳ ᱵᱚᱸᱜᱟ ᱩᱭᱦᱟᱹᱨ ᱢᱮᱞᱟ ᱢᱮᱱᱛᱮᱧ ᱠᱚᱨᱟᱣᱟ᱾ ᱦᱮᱸ᱾ ᱟᱫᱚ ᱛᱟᱦᱞᱮ ᱟᱞᱮ ᱱᱚᱣᱟ ᱠᱚᱨᱮᱱ ᱦᱚᱲ ᱫᱚᱠᱚ, ᱥᱟᱱᱛᱟᱲ ᱫᱚᱠᱚ ᱡᱟᱹᱯᱤᱫ ᱠᱟᱫᱟ ᱠᱚ ᱵᱮᱸᱜᱮᱫ ᱟᱛᱮ᱾ ᱦᱮᱸ᱾ ᱛᱤᱥ ᱦᱟᱸᱜ ᱚᱱᱮ ᱡᱚᱠᱷᱚᱱ ᱜᱮ ᱵᱟᱦᱨᱮ ᱠᱷᱚᱱ ᱟᱢ ᱡᱩᱫᱤ ᱱᱚᱣᱟ ᱨᱮᱱᱟᱜ ᱥᱚᱱᱢᱟᱱ, ᱱᱚᱣᱟ ᱨᱮᱱᱟᱜ ᱠᱚᱫᱚᱨ ᱵᱟᱢ ᱧᱟᱢᱟ, ᱟᱢ ᱫᱚ ᱟᱢᱨᱮᱱ ᱱᱤᱡᱮᱨᱮᱱ ᱜᱤᱫᱟᱹᱨ ᱦᱚᱸ ᱥᱟᱹᱨᱤ ᱫᱷᱚᱨᱚᱢ ᱨᱮᱱᱟᱜ ᱟᱹᱨᱤ ᱵᱟᱭ ᱵᱟᱛᱟᱣ ᱛᱟᱢᱟ᱾ ᱦᱮᱸ, ᱱᱚᱝᱠᱟ ᱠᱟᱱᱟ ᱵᱚᱱ ᱥᱮ᱾ ᱱᱚᱣᱟ ᱡᱟᱦᱮᱨ ᱠᱚᱨᱮ ᱵᱚᱱ ᱵᱚᱸᱜᱟ ᱵᱩᱨᱩᱜ ᱠᱟᱱᱟ, ᱱᱟᱭᱠᱮ ᱫᱚ ᱩᱯᱟᱹᱥ ᱛᱮ ᱯᱟᱴᱟᱜ ᱯᱟᱴᱟᱜᱚᱜᱼᱟ ᱟᱨ ᱱᱩᱠᱩ ᱫᱚᱠᱚ ᱟᱨᱟᱢ ᱥᱮ ᱚᱲᱟᱜ ᱨᱮᱠᱚ ᱠᱟᱹᱢᱤ ᱡᱚᱝᱚᱜᱼᱟ ᱢᱤᱫ ᱫᱤᱱ᱾ ᱢᱤᱫ ᱫᱤᱱ ᱥᱚᱢᱚᱭ ᱵᱟᱠᱚ ᱮᱢ ᱫᱟᱲᱮᱭᱟᱜᱼᱟ᱾ ᱜᱚᱢᱠᱮ, ᱛᱟᱦᱚᱞᱮ, ᱦᱮᱸ᱾ ᱦᱮᱸ, ᱨᱟᱭᱯᱩᱨ ᱥᱮᱫ ᱨᱮ ᱦᱤᱱᱟᱹᱧᱟ ᱟᱨᱠᱤ᱾ ᱦᱮᱸ, ᱦᱮᱸ, ᱟᱫᱚ ᱚᱲᱟᱜ ᱥᱮᱫ ᱪᱟᱞᱟᱜ ᱦᱩᱭᱩᱜ ᱞᱟᱹᱜᱤᱫ᱾ ᱦᱮᱸ᱾ ᱟᱨ ᱱᱤᱛᱚᱜ ᱚᱠᱟᱨᱮ ᱢᱮᱱᱟᱢᱟ? ᱱᱚᱣᱟ ᱨᱟᱭᱯᱩᱨ ᱨᱮ ᱦᱤᱱᱟᱹᱧᱟ᱾ ᱚ᱾ ᱡᱟᱠ, ᱱᱚᱝᱠᱟ ᱜᱮ ᱪᱟᱨ ᱫᱤᱥᱚᱢ, ᱩᱲᱤᱥᱥᱟ ᱠᱷᱚᱱ ᱦᱚᱸ ᱫᱚᱢᱮ ᱠᱚ ᱯᱷᱳᱱᱟᱹᱧ ᱠᱟᱱᱟ ᱱᱤᱛᱚᱜ᱾ ᱦᱮᱸ, ᱦᱮᱸ᱾ ᱟᱪᱪᱷᱟ, ᱴᱷᱤᱠ ᱜᱮᱭᱟ, ᱧᱮᱞ ᱢᱟ, ᱜᱟᱞᱢᱟᱨᱟᱣ ᱦᱩᱭᱩᱜᱼᱟ ᱟᱨᱦᱚᱸ ᱱᱤᱝᱠᱟᱹ ᱞᱮᱠᱟ᱾ ᱦᱮᱸ᱾ ᱴᱷᱤᱠ ᱜᱮᱭᱟ, ᱢᱟ, ᱱᱤᱛᱚᱜ ᱞᱮᱠᱟ ᱫᱚ ᱡᱚᱦᱟᱨ ᱜᱮ᱾ ᱦᱮᱸ, ᱡᱚᱦᱟᱨ, ᱡᱚᱦᱟᱨ, ᱢᱟ, ᱥᱟᱹᱨᱤ ᱫᱷᱚᱨᱚᱢ ᱡᱚᱦᱟᱨ᱾ ᱦᱮᱸ, ᱥᱟᱹᱨᱤ ᱫᱷᱚᱨᱚᱢ, ᱥᱟᱹᱨᱤ᱾ ᱦᱮᱸ, ᱦᱮᱸ, ᱢᱟ᱾